ᱢᱟ ᱟᱞᱚᱢ ᱰᱮᱨᱤᱭᱟ, 9:46 ᱦᱩᱭᱱᱟ᱾ ᱥᱩᱛᱩᱨᱤᱭᱟᱹ ᱟᱹᱛᱩ ᱨᱮ ᱡᱚᱜᱽᱫᱤᱥ ᱠᱚ ᱫᱟᱞ ᱠᱮᱫᱮᱭᱟ, ᱡᱟᱦᱟᱸ ᱫᱚ ᱡᱚᱜᱽᱫᱤᱥ ᱢᱩᱨᱢᱩ, ᱴᱨᱟᱭᱤᱵᱽ ᱴᱤᱵᱷᱤ ᱨᱤᱱᱤᱡ ᱨᱤᱯᱳᱨᱴᱟᱨ, ᱵᱟᱝᱢᱟ ᱫᱷᱚᱱᱪᱤᱛᱨᱤ ᱟᱹᱛᱩ ᱨᱤᱱ ᱢᱟᱹᱡᱷᱤ ᱵᱟᱵᱟ ᱡᱚᱜᱽᱫᱤᱥ ᱠᱚ ᱫᱟᱞ ᱠᱮᱫᱮᱭᱟ᱾ ᱚᱱᱟ ᱥᱟᱶᱛᱮ ᱡᱟᱦᱟᱸ ᱱᱮᱠᱥᱴ ᱨᱤᱯᱳᱨᱴᱟᱨ ᱠᱤᱱ ᱥᱮᱱ ᱞᱮᱱᱟ, ᱥᱩᱵᱨᱚᱛ ᱟᱨ ᱵᱚᱥᱚᱱᱛ ᱥᱚᱨᱮᱱ, ᱩᱱᱠᱤᱱ ᱦᱚᱸ ᱠᱚ ᱟᱠᱚᱴ ᱠᱮᱫ ᱠᱤᱱᱟ᱾ ᱮᱱ ᱨᱮᱦᱚᱸ ᱟᱠᱚ ᱠᱚ ᱮᱠᱥᱯᱳᱡᱽ ᱮᱱ ᱨᱮᱦᱚᱸ ᱟᱠᱚ ᱟᱠᱚᱣᱟᱜ ᱵᱷᱩᱞ ᱵᱟᱠᱚ ᱵᱚᱸᱜᱟᱜ ᱠᱟᱱᱟ᱾ ᱛᱚ ᱟᱞᱮ ᱱᱚᱣᱟ ᱥᱚᱨᱚᱥᱚᱛᱤ ᱵᱚᱸᱜᱟ ᱠᱟᱛᱮ ᱟᱞᱮ ᱞᱮ ᱵᱟᱹᱲᱤᱡ ᱞᱮ ᱠᱟᱹᱢᱤ ᱟᱠᱟᱫ ᱪᱮ ᱵᱟᱹᱲᱤᱡ ᱰᱟᱦᱟᱨ ᱥᱮᱫ ᱞᱮ ᱥᱮᱱᱚᱜ ᱠᱟᱱᱟ᱾ ᱮᱱ ᱨᱮᱦᱚᱸ ᱠᱩᱴᱩᱨᱤᱭᱟᱹ ᱟᱹᱛᱩ ᱨᱤᱱ ᱠᱚᱴᱷᱳᱨ ᱦᱚᱲ ᱠᱚ ᱛᱤᱱᱟᱹᱜ ᱜᱟᱱ ᱜᱩᱸᱰᱟ ᱜᱟᱨᱫᱤ ᱞᱮᱠᱟ ᱟᱠᱚ ᱵᱷᱤᱰᱤᱭᱳ ᱦᱚᱸᱠᱚ ᱵᱷᱟᱭᱨᱟᱞᱮᱜᱼᱟ, ᱠᱚ ᱢᱮᱱ ᱦᱚᱪᱚᱭᱮᱫᱼᱟ ᱫᱚ ᱱᱩᱠᱩ ᱞᱮ ᱮᱠᱥᱯᱳᱡᱽ ᱮᱫ ᱠᱚᱣᱟ ᱢᱮᱱᱛᱮ᱾ ᱢᱮᱱᱠᱷᱟᱱ ᱱᱚᱰᱮ ᱯᱩᱭᱥᱟᱹ ᱤᱫᱤ ᱠᱚ ᱦᱮᱡ ᱞᱮᱱᱟ, ᱱᱚᱝᱠᱟ ᱟᱨᱳᱯ ᱦᱚᱸᱠᱚ ᱞᱟᱜᱟᱣᱮᱫᱼᱟ᱾ ᱢᱮᱱᱠᱷᱟᱱ ᱟᱠᱚᱣᱟᱜ ᱵᱷᱩᱞ, ᱡᱟᱦᱟᱸ ᱫᱚ ᱟᱠᱚ ᱟᱹᱫᱤᱵᱟᱹᱥᱤ ᱠᱷᱚᱱ ᱠᱚ ᱦᱩᱲᱟᱹᱜᱚᱜ ᱠᱟᱱᱟ, ᱱᱚᱣᱟ ᱟᱠᱚ ᱵᱟᱝ ᱠᱚ ᱥᱤᱠᱟᱨᱚᱜ ᱠᱟᱱᱟ᱾ ᱛᱚ ᱟᱞᱮ ᱞᱮ ᱵᱷᱩᱞ ᱟᱠᱟᱫ, ᱛᱚ ᱟᱞᱮᱭᱟᱜ ᱟᱜᱟᱢ ᱰᱟᱦᱟᱨ ᱫᱚ ᱵᱟᱹᱲᱤᱡ ᱥᱮᱫ ᱞᱮ ᱪᱟᱞᱟᱜ ᱠᱟᱱᱟ, ᱱᱚᱣᱟ ᱫᱚ ᱟᱠᱚ ᱵᱟᱠᱚ ᱵᱚᱸᱜᱟᱜ ᱠᱟᱱ ᱜᱮᱭᱟ᱾ ᱢᱮᱱᱠᱷᱟᱱ ᱟᱠᱚ ᱠᱚ ᱪᱮᱞᱮᱧᱡᱽ ᱮᱫ ᱜᱮᱭᱟ᱾ ᱛᱚ ᱛᱮᱦᱮᱧ ᱚᱱᱟ ᱞᱮᱠᱟᱛᱮ ᱟᱵᱚ ᱥᱟᱞᱟᱜ ᱜᱟᱯᱟᱞᱢᱟᱨᱟᱣ ᱞᱟᱹᱜᱤᱫ ᱡᱚᱜᱽᱫᱤᱥ ᱢᱩᱨᱢᱩ ᱜᱚᱢᱠᱮ ᱛᱤᱠᱤᱱ ᱦᱚᱸ ᱢᱮᱱᱟᱜ ᱠᱤᱱᱟ, ᱟᱨ ᱵᱚᱥᱚᱱᱛ ᱥᱚᱨᱮᱱ ᱦᱚᱸ ᱢᱮᱱᱟᱜ ᱟᱠᱟᱫ ᱠᱤᱱᱟ, ᱟᱨ ᱥᱩᱵᱨᱚᱛ ᱢᱩᱨᱢᱩ ᱦᱚᱸ ᱢᱮᱱᱟᱜ ᱟᱠᱟᱫᱮ ᱜᱮᱭᱟ᱾ ᱛᱚ ᱟᱠᱚ ᱠᱚ ᱥᱟᱞᱟᱜ ᱛᱮᱦᱮᱧ ᱵᱚ ᱜᱟᱯᱟᱞᱢᱟᱨᱟᱣᱟ ᱚᱱᱟ ᱴᱚᱯᱤᱠ ᱪᱮᱛᱟᱱ ᱨᱮᱜᱮ, ᱡᱟᱦᱟᱸ ᱨᱮᱫᱚ ᱠᱩᱴᱩᱨᱤᱭᱟᱹ ᱟᱹᱛᱩ ᱨᱤᱱ ᱥᱟᱱᱛᱟᱲ ᱠᱚ ᱥᱚᱨᱚᱥᱚᱛᱤ ᱵᱚᱸᱜᱟ ᱨᱮᱠᱚ ᱢᱟᱛᱟᱞ ᱟᱠᱟᱱᱟ, ᱚᱱᱟ ᱴᱚᱯᱤᱠ ᱪᱮᱛᱟᱱ ᱨᱮᱜᱮ ᱛᱮᱦᱮᱧ ᱵᱚ ᱜᱟᱯᱟᱞᱢᱟᱨᱟᱣᱟ᱾ ᱛᱚ ᱥᱟᱱᱟᱢ ᱜᱚᱢᱠᱮ ᱠᱚ ᱥᱟᱹᱜᱩᱱ ᱡᱚᱦᱟᱨ, ᱟᱨ ᱟᱯᱮ ᱠᱚ ᱟᱛᱟᱝ ᱫᱟᱨᱟᱢ ᱛᱟᱦᱮᱱ ᱠᱟᱱᱟ ᱦᱚ ᱥᱟᱱᱛᱟᱲᱤ ᱱᱤᱭᱩᱡᱽ ᱨᱮ᱾ ᱮᱛᱚᱦᱚᱵ ᱠᱩᱠᱞᱤ ᱞᱮᱠᱟᱛᱮᱞᱤᱧ ᱫᱚᱦᱚᱭᱟ, ᱡᱚᱜᱽᱫᱤᱥ ᱜᱚᱢᱠᱮ, ᱪᱮᱫ ᱵᱤᱱ ᱢᱮᱱᱟ? ᱟᱹᱵᱤᱱ ᱠᱚ ᱫᱟᱞ ᱠᱮᱫ ᱵᱤᱱᱟ, ᱤᱱᱟᱹ ᱛᱟᱭᱚᱢ ᱵᱟᱨᱭᱟ ᱨᱤᱯᱳᱨᱴᱚᱨ ᱠᱚ ᱟᱠᱚᱴ ᱠᱮᱫ ᱠᱤᱱᱟ, ᱮᱱ ᱨᱮᱦᱚᱸ ᱵᱟᱠᱚ ᱵᱚᱸᱜᱟᱜ ᱠᱟᱱᱛᱮ, ᱢᱟᱱᱮ ᱮᱱ ᱨᱮᱦᱚᱸ ᱵᱟᱠᱚ ᱵᱚᱸᱜᱟᱜ ᱠᱟᱱ ᱜᱮᱭᱟ, ᱫᱚ ᱟᱠᱚᱣᱟᱜ ᱵᱷᱩᱞ ᱦᱩᱭ ᱟᱠᱟᱱᱟ ᱢᱮᱱᱛᱮ᱾ ᱡᱚᱜᱽᱫᱤᱥ ᱜᱚᱢᱠᱮ, ᱪᱮᱫ ᱵᱤᱱ ᱢᱮᱱᱟ? ᱧᱮᱞ ᱵᱤᱱ ᱵᱟᱹᱵᱩ, ᱤᱱᱟᱹ ᱦᱤᱞᱳᱜ ᱱᱚᱣᱟ ᱰᱤᱡᱮ ᱮᱱᱮᱡ ᱫᱚ ᱰᱤᱡᱮ ᱠᱚ ᱮᱢᱟᱱᱮᱫ ᱛᱟᱦᱮᱸᱫ᱾ ᱵᱚᱸᱜᱟ ᱦᱚᱪᱚᱱᱚᱜ, ᱪᱮᱫ ᱦᱚᱸ ᱵᱟᱵᱚᱱ ᱤᱭᱟᱹ ᱠᱚᱣᱟ᱾ ᱟᱵᱚ ᱢᱟᱹᱡᱷᱤ ᱵᱟᱵᱟ ᱦᱚᱪᱚᱱᱚᱜ, ᱟᱵᱚ ᱫᱚ ᱚᱱᱟ ᱨᱮᱫᱚ ᱪᱮᱫ ᱦᱚᱸ ᱵᱟᱵᱚᱱ ᱛᱟᱦᱮᱱᱟ᱾ ᱟᱠᱚ ᱠᱚ ᱵᱚᱸᱜᱟ ᱦᱚᱪᱚᱱᱚᱜ᱾ ᱢᱟᱲᱟᱝ ᱫᱚ ᱚᱸᱰᱮ ᱛᱟᱦᱮᱸ ᱠᱟᱱᱟ, ᱵᱩᱰᱷᱤ ᱜᱟᱹᱲᱤ ᱮᱱᱮᱡ ᱛᱟᱦᱮᱸ ᱠᱟᱱᱟ, ᱰᱟᱱᱴᱟ ᱮᱱᱮᱡ ᱛᱟᱦᱮᱸ ᱠᱟᱱᱟ, ᱫᱷᱚᱝᱜᱮᱲ ᱮᱱᱮᱡ ᱛᱟᱦᱮᱸ ᱠᱟᱱᱟ, ᱥᱟᱱᱛᱟᱲᱟᱜ ᱴᱨᱟᱰᱤᱥᱚᱱᱟᱞ ᱚᱸᱰᱮ ᱮᱱᱮᱡ ᱦᱩᱭᱩᱜ ᱠᱟᱱ ᱛᱟᱦᱮᱸᱫ᱾ ᱚᱱᱠᱟ ᱪᱟᱹᱞᱩ ᱞᱮᱱᱟ᱾ ᱡᱮᱦᱮᱛᱩ ᱱᱚᱜᱼᱚᱭ ᱥᱳᱥᱟᱞ ᱢᱤᱰᱤᱭᱟ 3 ᱥᱮᱨᱢᱟ ᱦᱩᱭᱱᱟ, 3 ᱥᱮᱨᱢᱟ ᱵᱷᱤᱛᱤᱨ ᱨᱮ ᱟᱠᱚ ᱡᱚᱛᱚᱣᱟᱜ ᱠᱚ ᱞᱚᱵ ᱠᱮᱜᱼᱟ, ᱟᱵᱚᱣᱟᱜ ᱟᱹᱫᱤᱵᱟᱹᱥᱤᱭᱟᱜ ᱫᱚᱠᱚ ᱞᱚᱵ ᱜᱚᱫ ᱠᱟᱫᱟ᱾ ᱞᱚᱵ ᱠᱟᱛᱮ ᱟᱠᱚ ᱫᱚ ᱰᱤᱡᱮ ᱠᱮᱜᱼᱟ ᱠᱚ, ᱮᱢᱟᱱ ᱠᱮᱜᱼᱟ ᱠᱚ᱾ ᱚᱱᱮ ᱚᱱᱟ ᱠᱷᱟᱹᱛᱤᱨ ᱜᱮ ᱤᱱᱟᱹ ᱦᱤᱞᱳᱜ ᱤᱧ ᱪᱟᱞᱟᱣ ᱞᱮᱱ ᱛᱟᱦᱮᱸᱫ᱾ ᱢᱮᱛᱟᱣ ᱠᱟᱹᱱᱟᱹᱧ, ᱚᱱᱟ ᱠᱚᱫᱚ ᱵᱚ ᱵᱚᱱᱫ ᱠᱮᱜᱼᱟ, ᱵᱩᱰᱷᱤ ᱜᱟᱹᱲᱤ ᱵᱚ ᱵᱚᱱᱫ ᱠᱮᱜᱼᱟ, ᱰᱟᱱᱴᱟ ᱮᱱᱮᱡ ᱵᱚ ᱵᱚᱱᱫ ᱠᱮᱜᱼᱟ, ᱦᱮᱸ, ᱫᱷᱚᱝᱜᱮᱲ ᱮᱱᱮᱡ ᱵᱚ ᱵᱚᱱᱫ ᱠᱮᱜᱼᱟ, ᱵᱟᱦᱟ ᱮᱱᱮᱡ ᱵᱚ ᱵᱚᱱᱫ ᱠᱮᱜᱼᱟ᱾ ᱱᱚᱣᱟ ᱠᱚᱫᱚ ᱪᱮᱫᱟᱜ ᱦᱩᱭᱩᱜ ᱠᱟᱱᱟ? ᱪᱮᱫᱟᱜ ᱵᱟᱯᱮ ᱠᱚᱨᱟᱣᱮᱜᱼᱟ? ᱚᱱᱟ ᱠᱷᱟᱹᱛᱤᱨ ᱤᱱᱟᱹ ᱦᱤᱞᱳᱜ ᱤᱧ ᱪᱟᱞᱟᱣ ᱞᱮᱱ ᱛᱟᱦᱮᱸᱫ᱾ ᱟᱹᱞᱤᱧ ᱵᱟᱨ ᱦᱚᱲ ᱜᱤᱫᱽᱨᱟᱹ, ᱢᱤᱫᱴᱟᱝ ᱠᱮᱢᱨᱟ ᱥᱴᱟᱱᱰ ᱮ ᱥᱟᱵ ᱞᱟᱜᱼᱟ ᱟᱨ ᱤᱧ ᱪᱟᱞᱟᱣ ᱞᱮᱱ ᱛᱟᱦᱮᱸᱫ᱾ ᱟᱨ ᱡᱮᱦᱮᱛᱩ ᱵᱟᱥᱚᱱᱛᱤ ᱦᱮᱢᱵᱨᱚᱢ ᱢᱚᱱᱛᱨᱤ ᱱᱟᱜ, ᱩᱱᱤᱭᱟᱜ ᱯᱨᱮᱥᱚᱨ ᱛᱮ ᱡᱟᱦᱟᱸ ᱴᱟᱠᱟ ᱯᱩᱭᱥᱟᱹ ᱚᱸᱰᱮ ᱠᱚ ᱧᱟᱢ ᱟᱠᱟᱫᱼᱟ, ᱩᱱᱠᱩ ᱠᱚ ᱢᱮᱱᱮᱜᱼᱟ, ᱟᱞᱮ ᱫᱚ ᱟᱞᱮ ᱚᱠᱟᱞᱮ ᱠᱚᱨᱟᱣᱟ ᱚᱱᱟ᱾ ᱠᱚᱢᱤᱴᱤ ᱦᱚᱞ ᱵᱷᱤᱛᱤᱨ ᱠᱚ ᱤᱫᱤ ᱠᱮᱫ ᱞᱤᱧᱟ, ᱵᱟᱨᱚᱢᱵᱟᱨᱤᱧ ᱢᱮᱱᱮᱜᱼᱟ, ᱠᱚᱢᱤᱴᱤ, ᱩᱱᱤ ᱰᱟᱭᱨᱮᱠᱴ ᱢᱟᱹᱡᱷᱤ ᱵᱟᱵᱟ, ᱩᱱᱤ ᱢᱟᱹᱡᱷᱤ ᱵᱟᱵᱟ ᱩᱛᱟᱹᱨ ᱰᱟᱭᱨᱮᱠᱴ ᱮ ᱫᱟᱞ ᱠᱮᱫ ᱞᱤᱧᱟ᱾ ᱵᱟᱨᱭᱟ ᱜᱤᱫᱽᱨᱟᱹ ᱞᱤᱧ ᱪᱟᱞᱟᱣ ᱞᱮᱱᱟ, ᱫᱟᱞ ᱠᱮᱫ ᱞᱤᱧᱟ, ᱢᱮᱛᱟ ᱠᱤᱱ, "ᱵᱟᱹᱵᱩᱢ ᱫᱟᱞ ᱠᱤᱫᱤᱧ ᱫᱚ?" ᱢᱮᱱᱮ, ᱛᱟᱯᱚᱨᱮ ᱟᱹᱰᱤ ᱜᱷᱟᱹᱲᱤᱡ ᱜᱮ ᱛᱷᱤᱨ ᱮᱱᱟ᱾ ᱛᱷᱤᱨ ᱠᱟᱛᱮ ᱫᱩᱥᱨᱟᱹ ᱫᱚ ᱜᱚᱲᱮ ᱦᱟᱛᱚᱜ ᱠᱟᱱᱟ, ᱢᱮᱱᱮ, "ᱤᱠᱟᱹ ᱠᱟᱹᱧ ᱵᱤᱱ, ᱤᱠᱟᱹ ᱠᱟᱹᱧ ᱵᱤᱱ᱾" ᱤᱠᱟᱹ ᱢᱟᱞᱮ ᱤᱠᱟᱹ ᱠᱟᱹᱵᱤᱱ ᱜᱮᱭᱟ, ᱱᱚᱝᱠᱟᱱᱟᱜ ᱱᱚᱜᱼᱚᱭ ᱞᱮ ᱤᱠᱟᱹᱭᱮᱫ ᱵᱤᱱ ᱜᱮᱭᱟ᱾ ᱟᱞᱮ ᱥᱟᱢᱵᱟᱫᱤᱠ ᱠᱚᱫᱚ ᱥᱳᱥᱟᱞ ᱢᱤᱰᱤᱭᱟ ᱫᱚ ᱵᱟᱨᱚᱢᱵᱟᱨ ᱞᱮ ᱤᱠᱟᱹ ᱠᱚᱣᱟ, ᱠᱤᱱᱛᱩ ᱱᱚᱝᱠᱟ ᱠᱟᱹᱢᱤ ᱫᱚ ᱵᱟᱭ ᱫᱚᱨᱠᱟᱨᱚᱜᱼᱟ, ᱚᱱᱟ ᱠᱟᱛᱷᱟᱧ ᱢᱮᱱ ᱠᱮᱜᱼᱟ᱾ ᱤᱧ 3 ᱥᱮᱨᱢᱟ ᱦᱩᱭᱱᱟ ᱱᱚᱣᱟ ᱫᱚ ᱠᱚᱨᱟᱣ ᱠᱟᱱᱟ, ᱢᱟᱲᱟᱝ ᱫᱚ ᱵᱟᱭ ᱠᱚᱨᱟᱣ ᱞᱮᱱ ᱛᱟᱦᱮᱸᱫ᱾ ᱦᱚᱸ, ᱮᱠᱟᱞ ᱜᱮ, ᱢᱟᱲᱟᱝ ᱱᱚᱝᱠᱟ ᱵᱟᱭ ᱧᱮᱞᱚᱜ ᱠᱟᱱ ᱛᱟᱦᱮᱸᱫ᱾ ᱟᱹᱵᱤᱱᱟᱜ ᱵᱷᱚᱭᱮᱥ ᱦᱩᱭᱱᱟ᱾ ᱦᱳᱭ, ᱟᱹᱵᱤᱱᱟᱜ ᱵᱷᱚᱭᱮᱥ ᱦᱚᱸ ᱠᱞᱤᱭᱟᱨ ᱵᱟᱭ ᱟᱸᱡᱚᱢᱚᱜ ᱠᱟᱱᱟ᱾ ᱚᱱᱟ ᱢᱟᱲᱟᱝ ᱨᱮ ᱟᱹᱞᱤᱧ ᱵᱚᱥᱚᱱᱛ ᱥᱚᱨᱮᱱ ᱜᱚᱢᱠᱮ ᱛᱟᱹᱠᱤᱱ ᱴᱷᱮᱱ ᱞᱤᱧ ᱪᱟᱞᱟᱜᱼᱟ᱾ ᱵᱚᱥᱚᱱᱛ ᱜᱚᱢᱠᱮ, ᱪᱮᱫ ᱵᱤᱱ ᱢᱮᱱᱟ? ᱟᱠᱚ ᱱᱤᱛᱚᱜ ᱵᱷᱳᱨ ᱵᱟᱠᱚ ᱵᱚᱸᱜᱟᱜ ᱠᱟᱱᱟ ᱫᱚ ᱟᱠᱚ ᱵᱷᱩᱞ ᱠᱚ ᱠᱟᱹᱢᱤ ᱟᱠᱟᱫᱼᱟ ᱪᱮ ᱵᱟᱹᱲᱤᱡ ᱰᱟᱦᱟᱨ ᱛᱮ, ᱡᱟᱦᱟᱸ ᱫᱚ ᱢᱟᱱᱮ ᱵᱩᱰᱟᱹᱜ ᱰᱟᱦᱟᱨ ᱛᱮᱠᱚ ᱪᱟᱞᱟᱜ ᱠᱟᱱᱟ ᱢᱮᱱᱛᱮ ᱵᱟᱠᱚ ᱵᱚᱸᱜᱟᱜ ᱠᱟᱱᱟ, ᱪᱮᱫ ᱵᱤᱱ ᱢᱮᱱᱟ? ᱚᱱᱟ ᱢᱟ ᱚᱱᱟ ᱴᱷᱟᱶ ᱛᱮ ᱟᱹᱞᱤᱧ ᱠᱷᱚᱵᱚᱨ ᱦᱟᱛᱟᱣ ᱯᱚᱨᱮ ᱞᱤᱧ ᱥᱮᱱ ᱞᱮᱱᱟ ᱡᱮ ᱱᱚᱝᱠᱟ ᱱᱚᱝᱠᱟ ᱠᱟᱹᱢᱤ ᱦᱩᱭᱩᱜ ᱠᱟᱱᱟ᱾ ᱚᱱᱟ ᱢᱟᱲᱟᱝ ᱨᱮ ᱟᱵᱚ ᱥᱤᱠᱟᱹ ᱵᱮᱲᱟ ᱢᱟᱹᱡᱷᱤ ᱵᱟᱵᱟ ᱱᱟᱦᱟᱜ ᱠᱮᱣᱚᱱᱡᱷᱚᱨ ᱨᱮ ᱡᱟᱦᱟᱸ ᱪᱟᱞᱟᱜ ᱠᱟᱱᱟ, ᱟᱡ ᱡᱮᱛᱮ ᱵᱮᱲᱮ ᱱᱚᱣᱟ ᱢᱟᱹᱡᱷᱤ ᱠᱚ ᱮᱢᱟᱱ ᱠᱚ ᱪᱤᱨᱜᱟᱹᱞ ᱵᱟᱠᱷᱨᱟ ᱢᱟᱨᱟᱝ ᱯᱨᱳᱜᱨᱟᱢ ᱡᱮᱛᱮ ᱵᱮᱲᱮ ᱫᱚᱦᱚ ᱠᱮᱜᱼᱟ ᱵᱤᱫᱩ ᱪᱟᱸᱫᱟᱱ ᱵᱚᱸᱜᱟ ᱨᱮ, ᱟᱫᱚ ᱟᱹᱠᱤᱱ ᱢᱟᱹᱡᱷᱤ ᱵᱟᱵᱟ ᱱᱤᱡᱮ ᱱᱮᱣᱛᱟ ᱜᱤᱨᱟᱹ ᱤᱫᱤ ᱠᱟᱛᱮ ᱠᱤᱱ ᱥᱮᱱ ᱞᱮᱱᱟ ᱠᱩᱴᱩᱨᱤᱭᱟᱹ, ᱚᱱᱟ ᱡᱟᱦᱟᱸ ᱠᱟᱢᱟᱴᱞᱟ ᱢᱟᱹᱡᱷᱤ ᱴᱷᱮᱱ᱾ ᱟᱫᱚ ᱛᱟᱨᱟᱥᱤᱧ ᱵᱮᱲᱟ ᱠᱤᱱ ᱥᱮᱱ ᱮᱱᱟ, ᱚᱸᱰᱮ ᱵᱷᱤᱲ ᱛᱟᱦᱮᱸ ᱠᱟᱱᱟ, ᱚᱱᱟ ᱨᱮᱱᱟᱜ ᱢᱮᱞᱟ ᱪᱟᱹᱞᱩ ᱞᱮᱱᱟ, 27 ᱪᱮ 28 ᱛᱟᱹᱨᱤᱠᱷ ᱠᱤᱱ ᱥᱮᱱ ᱞᱮᱱᱟ, ᱩᱱᱟᱹᱜ ᱠᱚᱱᱯᱷᱟᱨᱢ ᱫᱚ ᱵᱟᱝᱟ, ᱠᱤᱱᱛᱩ ᱠᱤᱱ ᱥᱮᱱ ᱞᱮᱱᱟ, ᱠᱤᱱ ᱞᱟᱹᱭᱟᱫ ᱫᱤᱧᱟ ᱛᱟᱭᱚᱢ ᱛᱮ ᱱᱟᱦᱟᱜ ᱡᱮ ᱱᱚᱝᱠᱟ ᱱᱚᱝᱠᱟ ᱞᱤᱧ ᱥᱮᱱ ᱞᱮᱱᱟ᱾ ᱟᱹᱞᱤᱧ ᱡᱮᱛᱮ ᱵᱮᱲᱮ ᱠᱩᱴᱩᱨᱤᱭᱟᱹ ᱢᱟᱹᱡᱷᱤ ᱵᱟᱵᱟ ᱴᱷᱮᱱ ᱞᱤᱧ ᱩᱯᱨᱩᱢ ᱞᱤᱧ ᱮᱢ ᱮᱱᱟ ᱡᱮ ᱥᱤᱠᱟᱹᱵᱮᱲᱟ ᱢᱟᱹᱡᱷᱤ ᱠᱟᱱᱟᱞᱤᱧ ᱟᱨ ᱱᱚᱝᱠᱟ ᱱᱚᱝᱠᱟ ᱟᱹᱞᱤᱧᱟᱜ ᱜᱚᱨᱟᱢ ᱨᱮ ᱱᱟᱦᱟᱜ ᱵᱤᱫᱩ ᱪᱟᱸᱫᱟᱱ ᱵᱚᱸᱜᱟ ᱦᱤᱞᱳᱜ ᱱᱚᱝᱠᱟ ᱱᱚᱝᱠᱟ ᱯᱨᱳᱜᱨᱟᱢ ᱦᱩᱭᱩᱜ ᱠᱟᱱᱟ, ᱢᱟᱹᱡᱷᱤ ᱠᱚᱞᱤᱧ ᱡᱟᱣᱨᱟᱭᱮᱫ ᱠᱚᱣᱟ, ᱚᱸᱰᱮ ᱥᱚᱝᱵᱤᱫᱷᱟᱱ ᱪᱚᱴ ᱨᱮ ᱪᱚᱨᱪᱟ ᱦᱩᱭᱩᱜᱼᱟ ᱟᱨ ᱟᱵᱚᱣᱟᱜ ᱢᱟᱹᱡᱷᱤ ᱠᱚᱣᱟᱜ ᱛᱤᱱᱟᱹᱜ ᱫᱟᱲᱮ ᱟᱨ ᱚᱠᱟ ᱫᱚ ᱵᱮᱥᱚᱜᱼᱟ, ᱚᱠᱟ ᱫᱚ ᱵᱟᱹᱲᱤᱡᱚᱜᱼᱟ, ᱚᱠᱟ ᱵᱚᱸᱜᱟ ᱵᱩᱨᱩ ᱫᱚ, ᱚᱱᱟ ᱤᱫᱤ ᱠᱟᱛᱮᱫ ᱟᱹᱠᱤᱱ ᱯᱨᱳᱜᱨᱟᱢ ᱠᱤᱱ ᱫᱚᱦᱚ ᱞᱮᱫᱼᱟ᱾ ᱚᱱᱟ ᱤᱫᱤ ᱠᱟᱛᱮᱫ ᱱᱮᱣᱛᱟ ᱜᱤᱨᱟᱹ ᱥᱟᱵ ᱠᱟᱛᱮᱫ ᱠᱤᱱ ᱥᱮᱱ ᱞᱮᱱᱟ ᱚᱸᱰᱮ᱾ ᱟᱹᱠᱤᱱ ᱡᱟᱦᱟᱸ ᱯᱮᱱᱰᱮᱞ ᱛᱟᱦᱮᱸ ᱠᱟᱱᱟ, ᱚᱱᱟ ᱯᱮᱱᱰᱮᱞ ᱨᱮᱠᱤᱱ ᱧᱟᱯᱟᱢ ᱮᱱᱟ, ᱯᱮᱱᱰᱮᱞ ᱪᱚᱴ ᱨᱮᱜᱮ ᱠᱤᱱ ᱛᱟᱦᱮᱸ ᱠᱟᱱᱟ᱾ ᱩᱯᱨᱩᱢ ᱠᱤᱱ ᱮᱢ ᱠᱮᱫ ᱨᱮᱦᱚᱸ ᱟᱹᱠᱤᱱ ᱵᱟᱹᱠᱤᱱ, ᱡᱟᱦᱟᱸ ᱞᱮᱠᱟ ᱢᱟᱹᱡᱷᱤ ᱢᱟᱹᱡᱷᱤ ᱨᱮᱭᱟᱜ ᱥᱚᱱᱢᱟᱱ ᱮᱢ ᱠᱟᱛᱷᱟ, ᱚᱱᱠᱟ ᱵᱟᱹᱠᱤᱱ ᱮᱢᱟᱫ ᱠᱤᱱᱟ᱾ ᱩᱱᱠᱤᱱ ᱟᱹᱰᱤ ᱫᱩᱠ ᱥᱟᱞᱟᱜ ᱠᱤᱱ ᱞᱟᱹᱭ ᱠᱮᱜᱼᱟ᱾ ᱚᱱᱟ ᱢᱟ ᱱᱟᱦᱟᱜ ᱟᱹᱞᱤᱧ ᱥᱮᱱᱚᱜ ᱢᱟᱲᱟᱝ ᱨᱮᱭᱟᱜ ᱠᱟᱛᱷᱟ᱾ ᱛᱟᱨᱯᱚᱨᱮ ᱟᱹᱞᱤᱧ ᱡᱮᱛᱮ ᱵᱮᱲᱮ 2 ᱛᱟᱹᱨᱤᱠᱷ ᱞᱤᱧ ᱥᱮᱱ ᱮᱱᱟ, 2 ᱛᱟᱹᱨᱤᱠᱷ ᱱᱚᱣᱟ ᱡᱟᱦᱟᱸ ᱜᱷᱚᱴᱚᱱ ᱯᱮ ᱧᱮᱞᱮᱜᱼᱟ ᱱᱟᱦᱟᱜ ᱱᱤᱛᱚᱜ, ᱚᱱᱟ ᱜᱷᱚᱴᱚᱱ ᱛᱟᱭᱚᱢ ᱦᱚᱸ ᱤᱱᱟᱹ ᱦᱤᱞᱳᱜ ᱦᱚᱸ ᱱᱟᱦᱟᱜ ᱢᱟᱱᱮ 45 ᱢᱤᱱᱤᱴ ᱜᱟᱱ ᱠᱚ ᱟᱠᱚᱴ ᱠᱮᱫ ᱞᱤᱧᱟ, ᱫᱩᱱᱤᱭᱟᱹ ᱡᱩᱠᱛᱤ ᱛᱚᱨᱠᱚ ᱦᱩᱭᱮᱱᱟ᱾ ᱟᱹᱞᱤᱧ ᱤᱱᱟᱹ ᱯᱚᱨᱮ ᱱᱟᱦᱟᱜ ᱠᱚᱵᱷᱨᱮᱡᱽ ᱞᱟᱹᱜᱤᱫ ᱨᱟᱭᱨᱚᱝᱯᱩᱨ ᱥᱮᱫ ᱞᱤᱧ ᱥᱮᱱ ᱮᱱᱟ, ᱵᱷᱤᱰᱤᱭᱳ ᱵᱟᱹᱞᱤᱧ ᱟᱲᱟᱜ ᱞᱮᱫ ᱛᱟᱦᱮᱸᱫ᱾ 7 ᱛᱟᱹᱨᱤᱠᱷ ᱯᱩᱬᱤ ᱯᱷᱳᱱ ᱠᱟᱛᱮᱫ, ᱚᱱᱟ ᱢᱟ ᱚᱸᱰᱮ ᱢᱟ ᱵᱟᱠᱚ ᱢᱟᱱᱟᱣ ᱞᱮᱱᱟ, ᱯᱷᱳᱱ ᱠᱟᱛᱮᱫ ᱦᱚᱸ ᱟᱭᱢᱟ ᱜᱟᱱ ᱠᱚ ᱮᱜᱮᱨ ᱨᱚᱦᱮᱫ ᱟᱠᱟᱫ ᱞᱤᱧᱟ, ᱫᱩᱱᱤᱭᱟᱹ ᱡᱤᱱᱤᱥ ᱚᱱᱟ ᱱᱚᱰᱮ ᱞᱟᱹᱭ ᱦᱚᱸ ᱵᱟᱭ ᱜᱟᱱᱚᱜᱼᱟ᱾ ᱛᱚ ᱵᱟᱫᱽᱫᱷᱚ ᱛᱮ ᱩᱱᱠᱩᱣᱟᱜ ᱯᱷᱳᱱ ᱠᱟᱴᱤ ᱛᱤᱧ ᱯᱟᱲᱟᱣ ᱮᱱᱟ᱾ ᱢᱟᱱᱮ ᱟᱠᱚ ᱱᱤᱛ ᱫᱷᱟᱹᱨᱤᱡ ᱛᱮ ᱟᱹᱞᱤᱧ ᱫᱚ ᱚᱱᱟ ᱴᱷᱟᱶ ᱫᱚ ᱟᱠᱚ ᱥᱟᱞᱟᱜ ᱱᱮᱭᱟᱣ ᱛᱟᱯᱟᱢᱚᱜ ᱪᱮ ᱡᱩᱠᱛᱤ ᱛᱚᱨᱠᱚ ᱪᱮ ᱮᱢᱟᱱ ᱞᱟᱹᱜᱤᱫ ᱫᱚ ᱵᱟᱝᱟ, ᱟᱠᱚ ᱵᱩᱡᱷᱟᱹᱣ ᱞᱟᱹᱜᱤᱫ ᱪᱮ ᱚᱱᱟ ᱡᱤᱱᱤᱥ ᱪᱮᱫ ᱞᱮᱠᱟ ᱦᱩᱭᱩᱜ ᱠᱟᱱᱟ, ᱥᱟᱹᱨᱤ ᱪᱮ ᱠᱷᱟᱹᱞᱤ ᱧᱮᱞ ᱞᱟᱹᱜᱤᱫ ᱞᱤᱧ ᱥᱮᱱ ᱞᱮᱱᱟ᱾ ᱠᱤᱱᱛᱩ ᱱᱤᱛ ᱫᱷᱟᱹᱨᱤᱡ ᱛᱮᱦᱚᱸ ᱟᱠᱚ ᱟᱠᱚᱣᱟᱜ ᱜᱟᱹᱞᱛᱤ ᱵᱟᱠᱚ ᱢᱟᱱᱟᱣᱮᱫᱼᱟ ᱡᱮ ᱱᱚᱣᱟ ᱫᱚᱞᱮ ᱵᱷᱩᱞ ᱟᱠᱟᱫᱼᱟ, ᱪᱮ ᱚᱠᱟ ᱞᱮᱠᱟ ᱛᱮᱵᱚ ᱥᱚᱝᱥᱳᱫᱷᱚᱱᱟ ᱪᱮ ᱱᱟᱯᱟᱭᱟᱵᱚ, ᱚᱱᱟ ᱞᱟᱹᱜᱤᱫ ᱛᱮᱫᱚ ᱵᱟᱝᱟ᱾ ᱱᱤᱛ ᱫᱷᱟᱹᱨᱤᱡ ᱛᱮ ᱦᱟᱱᱟ ᱱᱟᱣᱟ ᱢᱮᱱ ᱠᱟᱛᱮᱫ ᱤᱧ ᱵᱤᱨᱳᱫᱷ ᱨᱮ ᱟᱭᱢᱟ ᱜᱟᱱ ᱵᱷᱤᱰᱤᱭᱳ ᱠᱚ ᱟᱲᱟᱜᱮᱜᱼᱟ, ᱚᱠᱟᱨᱮ ᱚᱠᱚᱭ ᱴᱟᱠᱟᱧ ᱠᱚᱭ ᱠᱮᱫᱮᱭᱟ ᱠᱚ ᱢᱮᱱᱮᱫᱼᱟ᱾ ᱡᱩᱫᱤ ᱴᱟᱠᱟᱧ ᱠᱚᱭ ᱟᱠᱟᱫᱮᱭᱟ, ᱱᱚᱣᱟ ᱵᱷᱤᱰᱤᱭᱳ ᱢᱟᱫᱽᱫᱷᱚᱢ ᱛᱮᱜᱤᱧ ᱢᱮᱱᱮᱫᱼᱟ, ᱡᱟᱦᱟᱸᱧ ᱠᱚᱭ ᱟᱠᱟᱫᱮᱭᱟ, ᱩᱱᱤ ᱵᱷᱤᱰᱤᱭᱳ ᱵᱮᱱᱟᱣ ᱠᱟᱛᱮᱫ ᱟᱲᱟᱜ ᱢᱟ᱾ ᱤᱧᱟᱹᱜ ᱱᱚᱢᱵᱚᱨ ᱨᱮᱦᱚᱸ ᱵᱷᱮᱡᱟ ᱫᱟᱲᱮᱭᱟᱜᱼᱟ ᱟᱨ ᱟᱯᱮ ᱠᱚᱣᱟᱜ ᱱᱚᱢᱵᱚᱨ ᱨᱮᱦᱚᱸ ᱵᱷᱮᱡᱟ ᱫᱟᱲᱮᱭᱟᱜᱼᱟ᱾ ᱵᱟᱝᱠᱷᱟᱱ ᱟᱡᱟᱜ ᱯᱷᱮᱥᱵᱩᱠ ᱢᱮᱱᱟᱜ ᱠᱷᱟᱱ ᱯᱷᱮᱥᱵᱩᱠ ᱨᱮᱦᱚᱸ ᱟᱯᱞᱳᱰ ᱢᱟᱭ, ᱤᱧᱮ ᱠᱚᱭ ᱞᱤᱧᱟ ᱱᱤᱱᱟᱹᱜ ᱴᱟᱠᱟ, ᱚᱱᱟ ᱠᱷᱟᱹᱛᱤᱨ ᱵᱟᱹᱧ ᱮᱢᱟᱫᱮ ᱠᱷᱟᱹᱛᱤᱨ ᱛᱮ ᱱᱚᱝᱠᱟᱭ ᱠᱚᱨᱟᱣ ᱠᱮᱜᱼᱟ ᱢᱮᱱᱛᱮ᱾ ᱮᱠ᱾ ᱫᱩᱥᱨᱟᱹ ᱨᱮ ᱡᱟᱦᱟᱸᱭ ᱱᱟᱦᱟᱜ ᱱᱟᱨᱚᱬ ᱢᱩᱨᱢᱩ, ᱠᱩᱴᱩᱨᱤᱭᱟᱹ ᱟᱨ ᱟᱞᱮ ᱴᱚᱞᱟ ᱫᱚ ᱟᱹᱰᱤ ᱥᱟᱺᱜᱤᱧ ᱫᱚ ᱵᱟᱝᱟ᱾ ᱟᱡ ᱟᱵᱚ ᱥᱚᱨᱚᱥᱚᱛᱤ ᱵᱚᱸᱜᱟ ᱤᱫᱤ ᱠᱟᱛᱮ ᱵᱚ ᱨᱚᱯᱚᱲ ᱞᱮᱱᱟ᱾ ᱟᱡ ᱯᱩᱨᱟᱹ ᱯᱟᱨᱥᱚᱱᱟᱞ ᱟᱴᱟᱠ ᱤᱧ ᱪᱚᱴ ᱨᱮ ᱡᱟᱦᱟᱸ ᱵᱷᱤᱰᱤᱭᱳ ᱡᱩᱫᱤ ᱯᱮ ᱧᱮᱞ ᱟᱠᱟᱫ ᱠᱷᱟᱱ, ᱫᱩᱱᱤᱭᱟᱹ ᱠᱟᱛᱷᱟᱭ ᱞᱟᱹᱭ ᱟᱠᱟᱫ᱾ ᱟᱨ ᱛᱤᱱᱟᱹᱜ ᱟᱞᱮ ᱪᱮᱫ ᱞᱮ ᱪᱤᱠᱟᱹᱦᱟ, ᱟᱯᱮ ᱢᱟᱢᱚ ᱚᱲᱟᱜ ᱱᱚᱣᱟ ᱥᱩᱨ ᱨᱮᱜᱮ ᱢᱮᱱᱟᱜᱼᱟ, ᱟᱯᱮ ᱦᱮᱡ ᱠᱟᱛᱮ ᱯᱮ ᱧᱮᱞ ᱫᱟᱲᱮᱭᱟᱜᱼᱟ ᱟᱞᱮ ᱜᱷᱟᱨᱚᱸᱡᱽ ᱨᱮ ᱪᱮ ᱟᱞᱮ ᱚᱲᱟᱜ ᱦᱚᱲ ᱚᱠᱟ ᱞᱮᱠᱟ ᱛᱤᱱᱟᱹᱜ ᱦᱤᱱᱫᱩ ᱠᱚᱨᱚᱱ ᱨᱮ ᱢᱮᱱᱟᱜ ᱞᱮᱭᱟ, ᱪᱮ ᱚᱠᱟ ᱞᱮᱠᱟ ᱟᱵᱚ ᱥᱚᱢᱟᱡᱽ ᱦᱤᱥᱟᱹᱵ ᱛᱮᱞᱮ ᱪᱟᱞᱟᱜ ᱠᱟᱱᱟ, ᱚᱱᱟ ᱫᱚ ᱥᱩᱨ ᱜᱮᱭᱟ ᱵᱚ, ᱥᱩᱨ ᱥᱟᱺᱜᱤᱧ ᱦᱚᱲ ᱠᱟᱱᱟ ᱵᱚ᱾ ᱧᱮᱞ ᱫᱟᱲᱮᱭᱟᱜ ᱟᱢ, ᱧᱮᱞ ᱠᱟᱛᱮ ᱵᱷᱤᱰᱤᱭᱳ ᱦᱚᱸ ᱟᱞᱮ ᱚᱲᱟᱜ ᱨᱮᱭᱟᱜ ᱵᱮᱱᱟᱣ ᱫᱟᱲᱮᱭᱟᱜᱼᱟ, ᱯᱩᱨᱟᱹ ᱯᱚᱨᱤᱵᱮᱥ, ᱟᱭᱳ ᱵᱟᱵᱟ ᱪᱚᱴ ᱟᱡ ᱟᱠᱨᱚᱢᱚᱬ ᱮ ᱥᱮᱱ ᱮᱱᱟ ᱵᱷᱤᱰᱤᱭᱳ ᱨᱮ᱾ ᱮᱠᱟᱞ ᱜᱮ᱾ ᱱᱤᱛᱚᱜ ᱟᱨ ᱥᱩᱵᱨᱚᱛ ᱜᱚᱢᱠᱮ ᱛᱟᱹᱠᱤᱱ ᱴᱷᱮᱱ ᱞᱤᱧ ᱪᱟᱞᱟᱜᱼᱟ᱾ ᱥᱩᱵᱨᱚᱛ ᱵᱟᱹᱵᱩ, ᱟᱹᱵᱤᱱ ᱚᱸᱰᱮ ᱵᱤᱱ ᱛᱟᱦᱮᱸ ᱠᱟᱱᱟ, ᱠᱮᱢᱨᱟ ᱵᱤᱱ ᱥᱟᱵ ᱞᱮᱜᱼᱟ, ᱪᱮᱫ ᱞᱮᱠᱟ ᱢᱚᱦᱚᱞ ᱛᱟᱦᱮᱸ ᱠᱟᱱᱟ? ᱟᱨ ᱩᱱᱠᱩ ᱱᱤᱛᱚᱜ ᱵᱷᱳᱨ ᱵᱟᱝ ᱠᱚ ᱵᱚᱸᱜᱟᱜ ᱠᱟᱱᱟ ᱫᱚ ᱟᱞᱮ ᱞᱮ ᱵᱟᱹᱲᱤᱡ ᱰᱟᱦᱟᱨ ᱥᱮᱫ ᱞᱮ ᱪᱟᱞᱟᱜ ᱠᱟᱱᱟ, ᱡᱮ ᱱᱚᱣᱟ ᱵᱟᱹᱲᱤᱡ ᱠᱟᱹᱢᱤ ᱠᱟᱱᱟ ᱛᱟᱞᱮ ᱢᱮᱱᱛᱮ᱾ ᱮᱠᱟᱞ ᱜᱮ ᱟᱹᱰᱤ ᱟᱭᱢᱟ ᱥᱟᱨᱦᱟᱣ ᱨᱚᱢᱮᱥ ᱜᱚᱢᱠᱮ, ᱡᱟᱦᱟᱸ ᱞᱮᱠᱟ ᱚᱸᱰᱮᱱᱟᱜ ᱡᱟᱦᱟᱸ ᱞᱮᱠᱟ ᱪᱤᱛᱟᱹᱨ ᱧᱮᱞᱚᱜ ᱠᱟᱱ ᱛᱟᱦᱮᱸᱫ ᱟᱨ ᱤᱧ ᱢᱟ ᱠᱮᱢᱨᱟᱧ ᱥᱟᱵ ᱞᱮᱫ ᱛᱟᱦᱮᱸᱫ, ᱛᱚ ᱵᱚᱥᱚᱱᱛᱚ ᱜᱚᱢᱠᱮ ᱚᱸᱰᱮ ᱨᱤᱯᱳᱨᱴᱤᱝ ᱮᱫ ᱛᱟᱦᱮᱸᱫ ᱠᱚ, ᱨᱤᱯᱳᱨᱴ ᱮᱫ ᱛᱟᱦᱮᱸᱫ ᱠᱤᱱ, ᱛᱚ ᱤᱧ ᱫᱚ ᱱᱟᱦᱟᱜ ᱚᱸᱰᱮ ᱠᱮᱢᱨᱟᱧ ᱥᱟᱵ ᱞᱮᱫ᱾ ᱡᱟᱦᱟᱸ ᱞᱮᱠᱟ ᱴᱷᱤᱠ ᱴᱷᱟᱠ ᱜᱮ ᱪᱟᱞᱟᱜ ᱠᱟᱱ ᱛᱟᱦᱮᱸᱫ, ᱡᱟᱦᱟᱸ ᱞᱮᱠᱟ ᱱᱟᱦᱟᱜ ᱠᱤᱱ ᱞᱟᱹᱭ ᱠᱮᱜᱼᱟ ᱱᱟᱨᱟᱭᱚᱱ ᱢᱩᱨᱢᱩ, ᱩᱱᱤ ᱦᱮᱡ ᱮᱱᱟ, ᱩᱱᱤ ᱦᱮᱡ ᱠᱟᱛᱮ ᱟᱹᱰᱤ ᱦᱟᱱᱟ ᱱᱟᱣᱟ ᱠᱩᱥᱪᱮᱱ ᱮ ᱠᱩᱞᱤ ᱠᱮᱫ ᱠᱚᱣᱟ, ᱢᱟᱱᱮ ᱠᱩᱥᱪᱮᱱ ᱮ ᱠᱩᱞᱤ ᱠᱮᱫ ᱞᱤᱧᱟ ᱟᱹᱰᱤ ᱜᱷᱟᱹᱲᱤᱡ, ᱟᱡᱟᱜ ᱠᱩᱥᱪᱮᱱ ᱜᱮ, ᱟᱡᱟᱜ ᱠᱩᱥᱪᱮᱱ ᱜᱮ, ᱮᱱᱥᱟᱨ ᱫᱚ ᱪᱮᱫ ᱦᱚᱸ ᱵᱟᱝ ᱜᱮ᱾ ᱡᱟᱦᱟᱸ ᱞᱮᱠᱟ ᱚᱸᱰᱮ ᱡᱟᱦᱟᱸ ᱞᱮᱠᱟ ᱧᱮᱞᱚᱜ ᱠᱟᱱ ᱛᱟᱦᱮᱸᱫ, ᱢᱤᱫ ᱪᱤᱛᱟᱹᱨ ᱨᱮᱦᱚᱸ ᱯᱩᱨᱟᱹ ᱠᱚ ᱦᱤᱱᱫᱩ ᱠᱚᱨᱚᱱ ᱪᱟᱵᱟ ᱟᱠᱟᱱᱟ᱾ ᱢᱮᱱᱠᱷᱟᱱ ᱩᱱᱠᱩ ᱵᱩᱡᱷᱟᱹᱜ ᱢᱳᱴᱤᱵᱷ ᱨᱮᱜᱮ ᱵᱟᱝ ᱠᱚ ᱛᱟᱦᱮᱸ ᱞᱮᱱᱟ, ᱛᱚ ᱱᱚᱣᱟ ᱫᱚ ᱥᱚᱞᱦᱮ ᱫᱚ ᱵᱟᱝ ᱜᱮ᱾ ᱩᱱᱠᱩ ᱠᱚ ᱞᱟᱹᱭᱮᱫᱼᱟ, ᱵᱟᱝᱟ, ᱢᱟᱱᱮ ᱥᱚᱨᱚᱥᱚᱛᱤ ᱵᱚᱸᱜᱟ ᱪᱮ ᱟᱵᱚᱭᱤᱡ ᱫᱚ ᱵᱟᱝ ᱠᱟᱱᱟᱭ᱾ ᱤᱱᱟᱹ ᱢᱤᱫᱴᱤᱡ ᱜᱮ ᱱᱟᱦᱟᱜ ᱠᱟᱛᱷᱟ, ᱢᱟᱱᱮ ᱵᱚᱸᱜᱟ ᱵᱷᱤᱛᱤᱨ ᱨᱮ ᱪᱮᱫᱟᱜ ᱵᱤᱱ ᱰᱤᱵᱷᱟᱭᱤᱰ ᱮᱫ ᱠᱚᱣᱟ? ᱚᱱᱟ ᱜᱮ ᱱᱚᱝᱠᱟᱱᱟᱜ ᱠᱩᱠᱞᱤ ᱦᱤᱡᱩᱜ ᱠᱟᱱ ᱛᱟᱦᱮᱸᱫ, ᱢᱮᱱᱠᱷᱟᱱ ᱚᱸᱰᱮ ᱱᱚᱝᱠᱟ ᱟᱹᱲᱡᱷᱟᱹᱣ ᱥᱨᱤᱥᱴᱤ ᱞᱮᱱᱟ, ᱡᱟᱦᱟᱸ ᱞᱮᱠᱟ ᱚᱸᱰᱮ ᱠᱷᱚᱱᱟᱜ ᱟᱹᱞᱤᱧ ᱫᱚ ᱵᱟᱹᱞᱤᱧ ᱦᱮᱡ ᱫᱟᱲᱮ ᱠᱮᱭᱟ᱾ ᱢᱮᱱᱠᱷᱟᱱ ᱤᱧ ᱡᱩᱫᱤᱧ ᱵᱟᱲᱟᱭ ᱠᱮᱭᱟ, ᱢᱮᱱᱠᱷᱟᱱ ᱢᱟᱲᱟᱝ ᱨᱮ ᱡᱟᱦᱟᱸ ᱞᱮᱠᱟᱱᱟᱜ ᱡᱚᱜᱽᱫᱤᱥ ᱜᱚᱢᱠᱮ ᱛᱟᱹᱠᱤᱱ ᱢᱟᱲᱟᱝ ᱠᱤᱱ ᱪᱟᱞᱟᱣ ᱞᱮᱱ ᱛᱟᱦᱮᱸᱫ ᱚᱸᱰᱮ ᱟᱨ ᱠᱚ ᱫᱟᱞ ᱠᱮᱫ ᱠᱤᱱᱟ, ᱛᱚ ᱱᱚᱣᱟ ᱠᱚ ᱡᱩᱫᱤᱧ ᱵᱟᱲᱟᱭ ᱠᱮᱭᱟ, ᱢᱮᱱᱠᱷᱟᱱ ᱚᱸᱰᱮ ᱫᱚ ᱟᱨ ᱠᱮᱴᱮᱡ ᱥᱟᱺᱦᱤᱡ ᱛᱮ ᱨᱤᱯᱳᱨᱴᱤᱝ ᱤᱧ ᱠᱚᱨᱟᱣ ᱠᱮᱭᱟ᱾ ᱟᱫᱚ ᱱᱚᱣᱟ ᱱᱟᱦᱟᱜ ᱵᱟᱹᱧ ᱵᱟᱲᱟᱭ ᱞᱮᱫ ᱛᱟᱦᱮᱸᱫ, ᱚᱱᱟ ᱜᱮ ᱱᱟᱦᱟᱜ ᱢᱤᱫᱴᱤᱡ ᱦᱩᱰᱤᱧ ᱧᱚᱜ ᱜᱟᱹᱞᱛᱤ ᱛᱟᱦᱮᱸ ᱮᱱᱟ᱾ ᱟᱨ ᱚᱱᱟ ᱥᱩᱨ ᱨᱮᱦᱚᱸ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱜᱚᱰᱮᱛ ᱵᱟᱵᱟ ᱢᱮᱱᱟᱜ ᱠᱤᱱᱟ, ᱡᱟᱦᱟᱸ ᱫᱚ ᱱᱟᱦᱟᱜ ᱱᱚᱣᱟ ᱩᱰᱤᱥᱟ ᱜᱚᱰᱮᱛ ᱱᱟᱦᱟᱜ ᱢᱮᱱᱟᱜ ᱠᱤᱱᱟ, ᱩᱱᱠᱤᱱ ᱜᱚᱢᱠᱮ ᱛᱟᱹᱠᱤᱱ ᱚᱸᱰᱮ ᱢᱮᱱᱟᱜ ᱠᱤᱱᱟ᱾ ᱩᱱᱠᱤᱱ ᱛᱟᱦᱮᱸ ᱛᱩᱞᱩᱡ ᱦᱚᱸ ᱱᱚᱣᱟ ᱠᱟᱹᱢᱤ ᱦᱚᱨᱟ 42 ᱥᱮᱨᱢᱟ ᱦᱩᱭᱮᱱᱟ, ᱢᱮᱱᱠᱷᱟᱱ ᱩᱱᱠᱩ ᱵᱟᱝ ᱠᱚ ᱢᱮᱫ ᱞᱩᱛᱩᱨᱟᱜ ᱠᱟᱱᱟ᱾ ᱢᱮᱱᱫᱚ ᱱᱩᱠᱩ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱢᱚᱦᱚᱞ ᱠᱚ ᱢᱮᱱᱟᱜ ᱠᱚᱣᱟ, ᱱᱩᱠᱩ ᱡᱚᱛᱚ ᱠᱚ ᱦᱤᱱᱫᱩ ᱠᱚᱨᱚᱱ ᱪᱟᱵᱟ ᱟᱠᱟᱱᱟ᱾ ᱱᱚᱣᱟ ᱫᱚ ᱯᱩᱨᱟᱹ ᱴᱷᱟᱹᱣᱠᱟᱹ ᱧᱮᱞᱚᱜ ᱠᱟᱱ ᱛᱟᱦᱮᱸᱫ᱾ ᱟᱨ ᱱᱚᱣᱟ ᱦᱚᱸ ᱚᱸᱰᱮ ᱡᱟᱦᱟᱸ ᱞᱮᱠᱟ ᱢᱟᱹᱡᱷᱤ ᱵᱟᱵᱟ ᱛᱟᱹᱠᱤᱱ ᱠᱤᱱ ᱞᱟᱹᱭᱮᱫ ᱛᱟᱦᱮᱸᱫ, ᱛᱚ ᱚᱱᱟ ᱟᱵᱚ ᱚᱱᱟ ᱥᱚᱨᱚᱛ ᱨᱮᱱ ᱡᱟᱦᱟᱸ ᱛᱤᱱᱟᱹᱜ ᱜᱮ ᱢᱟᱹᱡᱷᱤ ᱢᱟᱯᱟᱧᱡᱤ ᱢᱮᱱᱟᱜ ᱠᱚᱣᱟ, ᱡᱷᱚᱛᱚ ᱚᱱᱟ ᱵᱚᱸᱜᱟ ᱵᱩᱨᱩ ᱨᱮ ᱥᱮᱞᱮᱫ ᱢᱮᱱᱟᱜ ᱠᱚᱣᱟ᱾ ᱱᱚᱣᱟ ᱦᱚᱸ ᱚᱸᱰᱮ ᱠᱤᱱ ᱞᱟᱹᱭᱮᱫ ᱛᱟᱦᱮᱸᱫ᱾ ᱟᱨ ᱡᱟᱦᱟᱸ ᱞᱮᱠᱟ ᱚᱸᱰᱮ ᱫᱷᱚᱢᱚᱠ ᱪᱚᱢᱚᱠ ᱢᱤᱫᱴᱤᱡ ᱦᱤᱡᱩᱜ ᱠᱟᱱ ᱛᱟᱦᱮᱸᱫ, ᱛᱚ ᱱᱮ ᱫᱟᱞ ᱱᱮ ᱵᱟᱝ, ᱱᱮ ᱫᱟᱞ ᱱᱮ ᱵᱟᱝ᱾ ᱛᱚ ᱟᱪᱪᱷᱟ, ᱱᱚᱣᱟ ᱵᱷᱤᱰᱤᱭᱳ ᱨᱮ ᱦᱚᱸ, ᱚᱱᱟ ᱢᱟ ᱦᱩᱭᱩᱜ ᱠᱟᱱ ᱛᱟᱦᱮᱸᱱ ᱜᱮ᱾ ᱟᱪᱪᱷᱟ, ᱟᱨ ᱢᱤᱫ ᱵᱷᱤᱰᱤᱭᱳ ᱨᱮ ᱢᱤᱫ ᱦᱚᱲ ᱱᱚᱝᱠᱟ ᱱᱟᱥᱮ ᱱᱟᱥᱮ ᱟᱸᱡᱚᱢᱚᱜ ᱠᱟᱱ ᱛᱟᱦᱮᱸᱱ ᱟᱭᱟᱜ ᱠᱟᱛᱷᱟ ᱦᱚᱸ, ᱛᱚ ᱥᱚᱨᱚᱥᱚᱛᱤ ᱵᱚᱸᱜᱟ ᱫᱚ ᱟᱵᱚᱭᱤᱡ ᱠᱟᱱ ᱜᱮᱭᱟᱭ ᱢᱮᱱᱛᱮ, ᱥᱚᱨᱚᱥᱚᱛᱤ ᱟᱭᱳ ᱢᱮᱱᱛᱮ ᱪᱷᱟᱹᱴᱭᱟᱹᱨ ᱠᱟᱱᱟ ᱛᱟᱦᱮᱸᱱ᱾ ᱦᱳᱭ, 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 ᱥᱚᱨᱚᱥᱚᱛᱤ ᱵᱚᱸᱜᱟ ᱫᱚ ᱟᱵᱚᱭᱤᱡ ᱠᱟᱱᱟ ᱢᱮᱱᱛᱮ ᱱᱚᱣᱟ ᱱᱟᱦᱟᱜ ᱮ ᱞᱟᱹᱭ ᱦᱚᱪᱚᱭᱮᱫ ᱛᱟᱦᱮᱸᱫ᱾ ᱛᱚ ᱟᱹᱰᱤ ᱜᱟᱱ ᱵᱩᱡᱷᱟᱹᱣ ᱯᱚᱨᱮ ᱦᱚᱸ ᱩᱱᱠᱩ ᱫᱚ ᱢᱤᱫ ᱨᱤᱡᱤᱴ ᱠᱚ ᱥᱟᱵ ᱞᱮᱫ ᱛᱟᱦᱮᱸᱫ, ᱵᱟᱝᱟ ᱥᱚᱨᱚᱥᱚᱛᱤ ᱵᱚᱸᱜᱟ ᱫᱚ ᱟᱵᱚᱭᱤᱡ ᱠᱟᱱᱟ ᱢᱮᱱᱛᱮ᱾ ᱤᱧ ᱢᱤᱫᱴᱤᱡ ᱱᱚᱰᱮ ᱠᱩᱠᱞᱤ ᱥᱟᱱᱟᱧᱟ, ᱟᱢ ᱢᱤᱫᱴᱤᱡ ᱢᱟᱹᱱᱢᱤ ᱠᱟᱱᱟᱢ, ᱟᱢ ᱪᱮᱫ ᱢᱟᱹᱱᱢᱤᱢ ᱵᱮᱱᱟᱣ ᱫᱟᱲᱮᱭᱟᱭᱟ? ᱟᱢ ᱢᱟᱹᱱᱢᱤ ᱠᱟᱱᱟᱢ, ᱪᱮᱫ ᱢᱟᱹᱱᱢᱤ ᱢᱤᱫᱴᱤᱡ ᱵᱮᱱᱟᱣ ᱫᱟᱲᱮᱭᱟᱭᱟ? ᱱᱚᱣᱟ ᱫᱚ ᱚᱠᱟ ᱤᱭᱟᱹ ᱨᱮᱱᱟᱜ ᱠᱟᱛᱷᱟ ᱠᱟᱱᱟ? ᱢᱤᱫᱴᱤᱡ ᱢᱟᱹᱱᱢᱤᱢ ᱛᱮᱭᱟᱨ ᱛᱮ ᱟᱢᱮᱢ ᱵᱚᱸᱜᱟᱭᱟ? ᱭᱟ, ᱟᱢ ᱪᱟᱸᱫᱚ ᱵᱚᱸᱜᱟ ᱟᱢᱮ ᱵᱮᱱᱟᱣ ᱟᱠᱟᱫ ᱢᱮᱭᱟ, ᱟᱢ ᱟᱨᱦᱚᱸᱢ ᱵᱮᱱᱟᱣᱮᱫ ᱠᱚᱣᱟᱢ, ᱟᱢ ᱪᱮᱫ ᱪᱟᱸᱫᱚ ᱵᱚᱸᱜᱟ ᱠᱷᱚᱱᱟᱜ ᱢᱟᱨᱟᱝᱤᱡ ᱠᱟᱱᱟᱢ? ᱚᱸᱰᱮ ᱡᱟᱦᱟᱸ ᱩᱱᱤ ᱱᱟᱨᱟᱭᱚᱱ ᱢᱩᱨᱢᱩ ᱛᱟᱦᱮᱸ ᱞᱮᱱᱟ, ᱮᱠᱪᱩᱭᱮᱞᱤ ᱩᱱᱤ ᱫᱚ ᱱᱟᱦᱟᱜ ᱟᱹᱰᱤ ᱢᱟᱨᱟᱝ ᱪᱤᱞᱤ ᱠᱚ ᱢᱮᱛᱟ ᱠᱚᱣᱟ, ᱥᱚᱭᱛᱟᱱ ᱞᱮᱠᱟ ᱚᱸᱰᱮ ᱢᱤᱫᱴᱤᱡ ᱡᱮ ᱡᱟᱦᱟᱸ ᱞᱮᱠᱟ ᱟᱡᱟᱜ ᱟᱪᱟᱨ ᱵᱮᱵᱚᱦᱟᱨ ᱠᱚ ᱡᱟᱦᱟᱸ ᱞᱮᱠᱟ ᱧᱮᱞᱚᱜ ᱠᱟᱱ ᱛᱟᱦᱮᱸᱫ ᱛᱟᱭ, ᱱᱟᱨᱟᱭᱚᱱ ᱢᱩᱨᱢᱩ ᱱᱟᱦᱟᱜ᱾ ᱚᱱᱟ ᱥᱚᱨᱚᱥᱚᱛᱤ ᱵᱚᱸᱜᱟ ᱪᱮᱫ ᱟᱢ ᱵᱚᱸᱜᱟ ᱪᱮᱫ ᱮᱢ ᱰᱤᱵᱷᱟᱭᱤᱰ ᱠᱚᱣᱟ? ᱟᱨᱮ ᱵᱷᱟᱹᱭ, ᱡᱟᱦᱟᱸ ᱞᱮᱠᱟ ᱜᱩᱨᱩ ᱜᱚᱢᱠᱮ ᱞᱟᱹᱭ ᱠᱟᱜᱼᱟ, ᱢᱟᱱᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱢᱟᱱᱮ ᱵᱚᱸᱜᱟ ᱦᱚᱸ ᱤᱱᱠᱩ ᱜᱮ, ᱪᱟᱸᱫᱚ ᱦᱚᱸ ᱤᱱᱟᱹ ᱜᱮ, ᱫᱤᱥᱚᱢ ᱦᱚᱸ ᱤᱱᱟᱹ ᱜᱮ, ᱵᱟᱝ ᱠᱚ ᱟᱹᱨᱩ ᱠᱟᱱᱟ᱾ ᱡᱩᱜᱽ ᱫᱚ ᱢᱮᱱᱫᱚ ᱟᱹᱨᱩ ᱛᱮᱜᱮ ᱪᱟᱞᱟᱜ ᱠᱟᱱᱟ, ᱚᱱᱟ ᱥᱟᱶᱛᱮ ᱜᱩᱨᱩ ᱞᱮ ᱪᱟᱞᱟᱜ ᱠᱟᱱᱟ᱾ ᱟᱢᱨᱮᱱ ᱵᱚᱸᱜᱟ ᱵᱩᱨᱩ ᱨᱮᱜᱮ ᱢᱚᱱ ᱫᱚ ᱫᱚᱦᱚᱭ ᱢᱮ, ᱮᱴᱟᱜ ᱵᱚᱸᱜᱟ ᱵᱩᱨᱩ ᱟᱞᱚᱢ ᱟᱯᱱᱟᱨ ᱠᱚᱣᱟ, ᱵᱟᱠᱷᱟᱱ ᱟᱢ ᱢᱤᱫ ᱫᱤᱱ ᱦᱤᱞᱳᱜ ᱮᱢ ᱟᱫᱚᱜ᱾ ᱱᱚᱝᱠᱟᱱᱟᱜ ᱢᱮᱱᱟᱜᱼᱟ, ᱢᱮᱱᱠᱷᱟᱱ ᱩᱱᱤ ᱡᱟᱦᱟᱸ ᱞᱮᱠᱟ ᱱᱟᱨᱟᱭᱚᱱ ᱢᱩᱨᱢᱩ ᱱᱟᱦᱟᱜ, ᱩᱱᱤ ᱱᱚᱝᱠᱟ ᱢᱤᱫᱴᱤᱡ ᱵᱮᱵᱷᱟᱨ ᱚᱸᱰᱮ ᱧᱮᱞᱚᱜ ᱛᱟᱦᱮᱸᱫ, ᱱᱮ ᱫᱟᱞ ᱱᱮ ᱵᱟᱝ᱾ ᱡᱟᱦᱟᱸ ᱫᱚ ᱢᱟᱹᱡᱷᱤ ᱵᱟᱵᱟ ᱫᱚ ᱥᱟᱞᱮᱱᱰᱟᱨᱚᱜ ᱠᱟᱱ ᱛᱟᱦᱮᱸᱫ ᱜᱮ, ᱴᱷᱤᱠ ᱜᱮᱭᱟ, ᱱᱚᱣᱟ ᱴᱷᱤᱠ ᱜᱮᱭᱟ, ᱛᱚᱵᱮ ᱪᱮᱫ ᱵᱚᱱ ᱪᱤᱠᱟᱹᱭᱟ, ᱪᱮᱫ ᱵᱟᱝᱟ, ᱱᱚᱝᱠᱟᱱᱟᱜ ᱦᱚᱸᱠᱤᱱ ᱞᱟᱹᱭᱮᱫ ᱛᱟᱦᱮᱸᱫ᱾ ᱢᱮᱱᱠᱷᱟᱱ ᱱᱟᱨᱟᱭᱚᱱ ᱢᱩᱨᱢᱩ ᱛᱟᱞᱟᱨᱮ ᱦᱮᱡ ᱠᱟᱛᱮ ᱟᱹᱰᱤ ᱢᱟᱨᱟᱝ ᱥᱚᱲᱚᱡᱚᱱᱛᱨᱚᱠᱟᱨᱤ, ᱡᱟᱦᱟᱸ ᱞᱮᱠᱟ ᱟᱹᱞᱤᱧ ᱪᱮᱛᱟᱱ ᱨᱮ ᱟᱨᱳᱯ ᱞᱟᱜᱟᱣ ᱠᱮᱫ, ᱢᱟᱱᱮ ᱟᱹᱵᱤᱱᱟᱜ ᱟᱹᱰᱤ ᱢᱟᱨᱟᱝ ᱱᱚᱣᱟ ᱵᱷᱤᱛᱤᱨ ᱨᱮ ᱢᱮᱱᱟᱜᱼᱟ, ᱛᱚ ᱱᱚᱣᱟ ᱵᱚᱸᱜᱟ ᱵᱩᱨᱩ ᱱᱚᱣᱟ ᱠᱚᱢᱤᱴᱤ ᱵᱤᱱ ᱟᱹᱲᱤᱥᱟᱜ ᱠᱟᱱᱟ, ᱛᱚ ᱟᱹᱵᱤᱱ ᱢᱤᱫᱴᱤᱡ ᱢᱟᱨᱮ ᱫᱩᱥᱢᱚᱱ ᱢᱮᱱᱟᱜᱼᱟ, ᱱᱚᱸᱰᱮ ᱠᱷᱚᱱᱟᱜ ᱯᱩᱭᱥᱟᱹ ᱵᱟᱞᱮ ᱮᱢᱟᱜ ᱵᱤᱱ ᱛᱮ ᱟᱹᱵᱤᱱ ᱱᱚᱝᱠᱟ ᱵᱤᱱ ᱠᱚᱨᱟᱣᱮᱫᱼᱟ, ᱱᱚᱝᱠᱟᱱᱟᱜ ᱢᱤᱫᱴᱤᱡ ᱪᱤᱛᱟᱹᱨ ᱦᱤᱡᱩᱜ ᱠᱟᱱ ᱛᱟᱦᱮᱸᱫ᱾ ᱟᱨ ᱚᱸᱰᱮ ᱡᱟᱦᱟᱸ ᱞᱮᱠᱟ ᱰᱤᱡᱮ ᱮᱱᱮᱡ ᱡᱟᱦᱟᱸ ᱞᱮᱠᱟ ᱧᱮᱞᱚᱜ ᱠᱟᱱ ᱛᱟᱦᱮᱸᱫ, ᱱᱚᱝᱠᱟ ᱰᱤᱡᱮ ᱮᱱᱮᱡ ᱫᱚ ᱯᱨᱟᱭ ᱛᱚ ᱱᱚᱣᱟ ᱵᱟᱞᱮᱥᱚᱨ ᱰᱤᱥᱴᱨᱤᱠᱴ ᱥᱮ ᱱᱚᱣᱟ ᱢᱚᱭᱩᱨᱵᱷᱚᱸᱡᱽ ᱠᱚᱨᱮ ᱦᱚᱸ ᱱᱚᱝᱠᱟ ᱵᱟᱹᱧ ᱧᱮᱞ ᱟᱠᱟᱫᱼᱟ᱾ ᱛᱚ ᱚᱸᱰᱮ ᱡᱟᱦᱟᱸ ᱞᱮᱠᱟ ᱰᱤᱡᱮ ᱮᱱᱮᱡ ᱦᱩᱭᱩᱜ ᱠᱟᱱ ᱛᱟᱦᱮᱸᱫ, ᱩᱱᱠᱩ ᱡᱟᱦᱟᱸ ᱛᱤᱱᱟᱹᱜ ᱦᱟᱲᱟᱢ ᱵᱩᱲᱦᱤ ᱠᱚ ᱦᱮᱡ ᱞᱮᱱ ᱛᱟᱦᱮᱸᱫ, ᱢᱮᱱᱠᱷᱟᱱ ᱩᱱᱠᱩ ᱴᱷᱮᱱ ᱱᱩᱱᱟᱹᱜ ᱢᱟᱱᱮ ᱚᱱᱟ ᱰᱤᱡᱮ ᱨᱮᱱᱟᱜ ᱡᱟᱦᱟᱸ ᱞᱮᱠᱟᱱᱟᱜ ᱰᱷᱟᱠ ᱰᱷᱟᱠ ᱢᱤᱫᱴᱤᱡ ᱢᱟᱱᱮ ᱵᱩᱡᱷᱟᱹᱜᱼᱟ, ᱢᱟᱱᱮ ᱠᱚᱲᱟᱢ, ᱛᱚ ᱚᱱᱠᱟ ᱵᱩᱡᱷᱟᱹᱜᱼᱟ, ᱢᱟᱱᱮ ᱚᱱᱟ ᱦᱟᱨᱴ ᱨᱩᱣᱟᱹ ᱠᱚ ᱧᱟᱢ ᱩᱛᱟᱹᱨ ᱠᱚᱣᱟ᱾ ᱢᱟᱱᱮ ᱚᱸᱰᱮ ᱫᱚ ᱯᱩᱨᱟᱹ ᱡᱟᱦᱟᱸ ᱛᱤᱱᱟᱹᱜ ᱦᱟᱲᱟᱢ ᱵᱩᱲᱦᱤ ᱡᱩᱫᱤ ᱠᱚ ᱛᱟᱦᱮᱸ ᱠᱚᱜᱼᱟ, ᱮᱱᱠᱷᱟᱱ 70-75 ᱮᱡᱽ ᱨᱮᱱ ᱠᱚ ᱛᱟᱦᱮᱸ ᱠᱚᱜᱼᱟ, ᱮᱱᱠᱷᱟᱱ ᱩᱱᱠᱩ ᱫᱚ ᱯᱩᱨᱟᱹ ᱜᱚᱡ ᱩᱛᱟᱹᱨᱚᱜᱼᱟ᱾ ᱚᱱᱠᱟᱱᱟᱜ ᱯᱩᱨᱟᱹ ᱰᱤᱡᱮ ᱢᱤᱫᱴᱮᱡ ᱚᱸᱰᱮ ᱤᱭᱟᱹᱜ ᱠᱟᱱᱟ᱾ ᱟᱨ ᱢᱤᱫ ᱠᱟᱛᱷᱟ ᱫᱚ ᱟᱹᱵᱤᱱ ᱜᱚᱴᱟ ᱵᱤᱱ ᱫᱟᱬᱟ ᱟᱠᱟᱫ, ᱜᱚᱴᱟ ᱵᱤᱱ ᱨᱤᱯᱳᱨᱴᱤᱝ ᱟᱠᱟᱫ, ᱱᱚᱝᱠᱟᱱ ᱮᱠᱥᱯᱳᱡᱽ ᱟᱠᱟᱫ ᱠᱚᱜᱮᱭᱟ ᱵᱤᱱ, ᱡᱟᱦᱟᱸ ᱡᱟᱦᱟᱸ ᱨᱮᱫᱚ ᱵᱚᱸᱜᱟ ᱠᱚᱠᱚ ᱵᱚᱫᱚᱞ ᱨᱩᱣᱟᱹᱲ ᱟᱠᱟᱫ, ᱟᱹᱨᱩ ᱯᱷᱮᱨᱟᱣ ᱨᱩᱣᱟᱹᱲ ᱟᱠᱟᱫ ᱠᱚ, ᱢᱮᱱᱠᱷᱟᱱ ᱱᱚᱰᱮ ᱨᱮᱱ ᱦᱚᱲ ᱵᱟᱠᱚ ᱵᱚᱸᱜᱟᱜ ᱠᱟᱱ ᱫᱚ ᱟᱞᱮ ᱞᱮ ᱵᱷᱩᱞ ᱟᱠᱟᱫ ᱢᱮᱱᱛᱮ᱾ ᱱᱩᱠᱩ ᱫᱚ ᱵᱟᱠᱚ ᱵᱚᱸᱜᱟᱜᱼᱟ᱾ ᱱᱩᱠᱩ ᱫᱚ ᱢᱤᱫᱴᱤᱡ, ᱡᱟᱦᱟᱸ ᱞᱮᱠᱟ ᱱᱩᱠᱩ ᱫᱚ ᱥᱟᱞᱠᱷᱟᱱ ᱢᱩᱨᱢᱩ ᱜᱚᱢᱠᱮ ᱵᱤᱱ ᱴᱷᱤᱠᱟᱹᱭᱟ, ᱩᱱᱤ ᱡᱷᱚᱛᱚ ᱦᱚᱲᱟᱜ ᱡᱮᱨᱮᱫ ᱡᱮᱨᱮᱫ ᱛᱮ ᱡᱮᱨᱮᱫ ᱪᱟᱵᱟ ᱠᱮᱫ ᱠᱚᱣᱟᱭ᱾ ᱵᱩᱡᱷᱟᱹᱣ ᱥᱮ? ᱡᱟᱦᱟᱸ ᱛᱤᱱᱟᱹᱜ ᱢᱟᱹᱡᱷᱤ ᱠᱚ ᱯᱟᱨᱜᱟᱱᱟ ᱠᱚ ᱡᱷᱚᱛᱚ ᱡᱮᱨᱮᱫ ᱠᱮᱫ ᱠᱚᱣᱟ, ᱢᱮᱱᱠᱷᱟᱱ ᱚᱸᱰᱮᱱ ᱠᱚ ᱥᱟᱞᱠᱷᱟᱱ ᱢᱩᱨᱢᱩ ᱨᱮᱱ ᱵᱷᱚᱠᱛᱚ ᱜᱮ ᱩᱱᱠᱩ ᱫᱚ᱾ ᱥᱟᱞᱠᱷᱟᱱ ᱢᱩᱨᱢᱩ ᱨᱮᱱ ᱫᱚᱞᱟᱞ ᱵᱷᱚᱠᱛᱚ ᱚᱸᱰᱮ ᱢᱮᱱᱟᱜ ᱠᱚᱣᱟ᱾ ᱛᱚ ᱡᱟᱦᱟᱱᱟᱜ ᱱᱟᱨᱟᱭᱚᱱ ᱢᱩᱨᱢᱩ ᱱᱟᱦᱟᱜ ᱵᱤᱱ ᱞᱟᱹᱭ ᱠᱟᱱᱟ, ᱩᱱᱤ ᱫᱚ ᱦᱩᱭᱩᱜ ᱠᱟᱱᱟ ᱥᱟᱞᱠᱷᱟᱱ ᱢᱩᱨᱢᱩ ᱠᱷᱩᱫ ᱵᱷᱚᱠᱛᱚ ᱠᱟᱱᱟᱭ᱾ ᱛᱚ ᱚᱱᱟ ᱠᱷᱟᱹᱛᱤᱨ ᱜᱮ ᱩᱱᱤ ᱢᱤᱫᱴᱤᱡ ᱨᱤᱡᱤᱰ ᱱᱟᱭ, ᱡᱟᱦᱟᱸ ᱞᱮᱠᱟ ᱱᱟᱜ ᱩᱱᱤ ᱦᱚᱛᱮ ᱛᱮᱜᱮ ᱱᱩᱭ ᱡᱚᱜᱽᱫᱤᱥ ᱜᱚᱢᱠᱮ ᱡᱟᱦᱟᱸ ᱢᱟᱹᱡᱷᱤ ᱵᱟᱵᱟ, ᱱᱩᱠᱤᱱᱟᱜ ᱯᱩᱛᱞᱟᱹ ᱩᱱᱤ ᱜᱮ ᱱᱟᱦᱟᱜ ᱡᱮᱨᱮᱫ ᱞᱮᱫ ᱛᱟᱦᱮᱸᱫ᱾ ᱢᱮᱱᱠᱷᱟᱱ ᱚᱱᱟ ᱨᱟᱹᱜᱤ ᱠᱚ ᱢᱮᱱᱟᱜ ᱛᱟᱭᱟ ᱱᱩᱭ ᱫᱚ ᱱᱟᱦᱟᱜ᱾ ᱮᱠᱪᱩᱭᱮᱞᱤ ᱱᱩᱭ ᱵᱟᱭ ᱴᱷᱤᱠᱟᱹ ᱫᱟᱲᱮᱭᱟᱜ ᱠᱟᱱᱟ, ᱱᱩᱭ ᱠᱚᱠᱞᱚ, ᱛᱚ ᱟᱵᱚ ᱵᱚᱱ ᱦᱤᱱᱫᱩ ᱠᱚᱨᱚᱱᱚᱜ ᱠᱟᱱᱟ ᱢᱮᱱᱛᱮ᱾ ᱦᱤᱡᱩᱜ ᱠᱟᱱ ᱫᱤᱱ ᱨᱮ ᱟᱵᱚᱣᱟᱜ ᱱᱟᱜᱟᱢ ᱢᱩᱪᱟᱹᱫᱚᱜᱼᱟ, ᱡᱟᱦᱟᱸ ᱠᱚ ᱵᱟᱠᱚ ᱞᱟᱹᱭᱟ ᱵᱤᱱᱟᱥ ᱠᱟᱞᱮ ᱵᱤᱯᱨᱩᱛ ᱵᱩᱫᱽᱫᱷᱤ᱾ ᱱᱩᱭ ᱡᱟᱦᱟᱸ ᱞᱮᱠᱟ, ᱱᱩᱭ ᱱᱟᱨᱟᱭᱚᱱ ᱢᱩᱨᱢᱩ ᱡᱟᱦᱟᱸ ᱞᱮᱠᱟ ᱱᱤᱛᱚᱜ ᱢᱤᱫᱴᱤᱡ ᱡᱟᱦᱟᱸ ᱞᱮᱠᱟ ᱟᱡ ᱤᱭᱩᱴᱩᱵᱽ ᱨᱮ ᱟᱲᱟᱜᱮᱜᱼᱟ, ᱡᱟᱦᱟᱸ ᱞᱮᱠᱟ ᱮᱠᱥᱯᱳᱡᱽ, ᱢᱟᱱᱮ ᱮᱠᱥᱯᱳᱡᱽ ᱮᱫ ᱠᱤᱱ, ᱤᱭᱟᱹᱭᱮᱫ ᱠᱚ, ᱟᱢ ᱥᱟᱞᱟᱜ ᱠᱚᱠᱞᱚ ᱵᱟᱢ ᱴᱷᱤᱠᱟᱹ ᱫᱟᱲᱮᱭᱟᱜ ᱠᱟᱱᱟ ᱥᱚᱨᱚᱥᱚᱛᱤ ᱫᱚ ᱚᱠᱚᱭ ᱠᱟᱱᱟᱭ᱾ ᱥᱚᱨᱚᱥᱚᱛᱤ, ᱤᱧ ᱱᱚᱰᱮ ᱠᱩᱞᱤ ᱥᱟᱱᱟᱧᱟ, ᱥᱚᱨᱚᱥᱚᱛᱤ ᱵᱚᱸᱜᱟ ᱫᱚ ᱚᱠᱟ ᱨᱮᱵᱚᱱ ᱵᱚᱸᱜᱟ ᱟᱭᱟ? ᱜᱚᱲᱟ ᱨᱮ ᱥᱮ ᱴᱟᱺᱰᱤ ᱨᱮ ᱥᱮ ᱚᱲᱟᱜ ᱵᱷᱤᱛᱤᱨ ᱨᱮ ᱥᱮ ᱡᱟᱦᱮᱨ ᱨᱮᱵᱚᱱ ᱵᱚᱸᱜᱟᱭᱟ? ᱟᱹᱫᱤᱵᱟᱹᱥᱤ ᱨᱮᱱ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱥᱟᱶᱛᱮ ᱡᱟᱦᱟᱸ ᱛᱤᱱᱟᱹᱜ ᱢᱟᱜ ᱧᱟᱢ ᱵᱚᱸᱜᱟ ᱠᱚ ᱵᱚᱱ ᱵᱚᱸᱜᱟ ᱟᱠᱚᱣᱟ᱾ ᱟᱵᱚ ᱚᱲᱟᱜ ᱵᱷᱤᱛᱤᱨ ᱨᱮᱫᱚ ᱚᱠᱚᱭ ᱪᱤᱞᱤ ᱥᱚᱨᱚᱥᱚᱛᱤ ᱵᱚᱱ ᱵᱚᱸᱜᱟ ᱟᱭᱟ? ᱱᱚᱣᱟ ᱠᱩᱠᱞᱤ ᱥᱟᱱᱟᱭᱤᱧᱟ, ᱪᱮᱫ ᱥᱚᱨᱚᱥᱚᱛᱤ ᱫᱚ ᱪᱮᱫ ᱪᱤᱞᱤ ᱵᱚᱸᱜᱟ ᱠᱟᱱᱟ ᱟᱵᱚᱭᱤᱡ? ᱡᱩᱫᱤ ᱩᱱᱟᱹᱜ ᱡᱩᱫᱤ ᱯᱮ ᱞᱟᱹᱭᱟ, ᱢᱟᱱᱮ ᱥᱚᱨᱚᱥᱚᱛᱤ ᱮᱡᱩᱠᱮᱥᱚᱱ ᱰᱤᱯᱟᱨᱴᱢᱮᱱᱴ ᱵᱚᱸᱜᱟ ᱵᱩᱨᱩ ᱠᱟᱱᱟ, ᱛᱤᱱᱟᱹᱜ ᱰᱤᱜᱽᱨᱤ ᱢᱮᱱᱟᱜ ᱛᱟᱭᱟ ᱥᱚᱨᱚᱥᱚᱛᱤᱭᱟᱜ? ᱥᱚᱨᱚᱥᱚᱛᱤ ᱚᱠᱟ ᱠᱚᱞᱮᱡᱽ ᱨᱮ ᱰᱤᱜᱽᱨᱤ ᱞᱮᱫ ᱛᱟᱦᱮᱸᱫ? ᱱᱚᱣᱟ ᱠᱩᱞᱤ ᱥᱟᱱᱟᱧᱟ ᱤᱧ᱾ ᱱᱚᱣᱟ ᱨᱮᱱᱟᱜ ᱠᱩᱠᱞᱤ ᱟᱨ ᱨᱮᱱᱟᱜ ᱛᱮᱞᱟ ᱠᱚ ᱮᱢᱟ᱾ ᱥᱚᱨᱚᱥᱚᱛᱤ ᱚᱠᱟᱨᱮ ᱰᱤᱜᱽᱨᱤ ᱞᱮᱫ ᱛᱟᱦᱮᱸᱫ? ᱚᱠᱟ ᱤᱭᱩᱱᱤᱵᱷᱟᱨᱥᱤᱴᱤ ᱥᱮ ᱚᱠᱟ ᱵᱤᱨᱫᱟᱹᱜᱟᱲ ᱨᱮ ᱰᱤᱜᱽᱨᱤ ᱞᱮᱫ ᱛᱟᱦᱮᱸᱫ? ᱛᱮᱦᱮᱧ ᱩᱱᱤ ᱵᱚᱸᱜᱟ ᱛᱚ ᱱᱤᱦᱟᱹᱛ ᱞᱟᱹᱠᱛᱤ ᱠᱟᱱᱟ᱾ ᱮᱠᱟᱞ ᱜᱮ, ᱮᱠᱟᱞ ᱜᱮ᱾ ᱱᱚᱣᱟ ᱫᱚ ᱵᱟᱲᱟᱭ ᱟᱠᱟᱫ ᱜᱮᱭᱟ ᱵᱚ, ᱡᱚᱛᱚ ᱦᱚᱲ ᱠᱚ ᱵᱟᱲᱟᱭ ᱟᱠᱟᱫ ᱜᱮᱭᱟ, ᱢᱮᱱᱠᱷᱟᱱ ᱛᱤᱱᱟᱹᱜ ᱜᱟᱱ ᱱᱚᱝᱠᱟᱱ ᱟᱸᱫᱷᱟ ᱢᱟᱹᱱᱢᱤ ᱢᱮᱱᱟᱜ ᱟᱠᱟᱫ ᱠᱚᱣᱟ, ᱡᱟᱦᱟᱸ ᱫᱚ ᱛᱤᱱᱟᱹᱜ ᱜᱟᱱ ᱱᱚᱝᱠᱟᱱ ᱵᱟᱝ ᱵᱩᱡᱷᱟᱹᱜ ᱢᱟᱹᱱᱢᱤ ᱢᱮᱱᱟᱜ ᱟᱠᱟᱫ ᱠᱚᱣᱟ, ᱱᱩᱠᱩ ᱫᱚ ᱵᱟᱝ ᱠᱚ ᱵᱩᱡᱷᱟᱹᱜ ᱠᱟᱱ ᱜᱮᱭᱟ ᱟᱨ ᱠᱚ ᱨᱟᱸᱜᱟᱜ ᱠᱟᱱᱟ᱾ ᱟᱪᱪᱷᱟ, ᱡᱚᱜᱽᱫᱤᱥ ᱜᱚᱢᱠᱮ, ᱟᱹᱵᱤᱱ ᱴᱷᱮᱱ ᱞᱤᱧ ᱪᱟᱞᱟᱜᱼᱟ᱾ ᱟᱪᱪᱷᱟ, ᱱᱩᱠᱩ ᱜᱮ ᱛᱤᱱᱟᱹᱜ, ᱱᱚᱜᱼᱚᱭ ᱢᱤᱫ ᱥᱮᱨᱢᱟ ᱜᱟᱱ ᱪᱮ ᱢᱤᱫ ᱵᱟᱨ ᱥᱮᱨᱢᱟ ᱜᱟᱱ ᱦᱩᱭᱱᱟ, ᱱᱩᱠᱩ ᱜᱮ ᱟᱹᱵᱤᱱᱟᱜ ᱯᱩᱛᱞᱟ ᱠᱚ ᱫᱚᱦᱚᱱ ᱞᱮᱜᱼᱟ᱾ ᱱᱩᱠᱩ ᱚᱠᱟ ᱞᱮᱠᱟᱱ ᱦᱚᱲ ᱠᱟᱱᱟ ᱠᱚ? ᱚᱱᱟ ᱚᱸᱰᱮ ᱟᱹᱵᱤᱱ ᱥᱩᱨ ᱨᱮᱵᱤᱱ ᱛᱟᱦᱮᱱ, ᱢᱟᱱᱮ ᱟᱯᱮ ᱢᱤᱫᱴᱟᱝ ᱟᱹᱛᱩ ᱠᱟᱱᱟ, ᱠᱤᱱᱛᱩ ᱟᱞᱟᱜᱽ ᱟᱞᱟᱜᱽ ᱴᱚᱞᱟ ᱠᱟᱱᱟ᱾ ᱚᱠᱟ ᱞᱮᱠᱟᱱ ᱦᱚᱲ ᱠᱟᱱᱟ ᱠᱚ? ᱟᱫᱚ ᱱᱩᱠᱩ ᱱᱤᱛᱚᱜ ᱟᱹᱵᱤᱱ ᱪᱮᱛᱟᱱ ᱨᱮ ᱛᱤ ᱦᱚᱸᱠᱚ ᱨᱟᱠᱟᱵ ᱩᱛᱟᱹᱨ ᱠᱮᱭᱟ᱾ ᱱᱩᱠᱩᱣᱟᱜ ᱪᱮᱫ ᱤᱛᱤᱦᱟᱥ ᱪᱮᱫ ᱢᱮᱱᱟᱜᱼᱟ? ᱱᱩᱠᱩ ᱫᱚ ᱵᱩᱡᱷᱟᱹᱣ ᱥᱚᱠᱛᱤ ᱢᱟ ᱵᱟᱹᱱᱩᱜᱼᱟ, ᱪᱚᱛᱩᱨᱛᱷᱚ ᱯᱷᱮᱞ᱾ ᱡᱮᱛᱠᱤ ᱢᱮᱱᱟᱜ ᱠᱚᱣᱟ, ᱚᱠᱚᱭ ᱪᱚᱛᱩᱨᱛᱷᱚ ᱯᱷᱮᱞ ᱟᱠᱟᱱᱟ, ᱚᱠᱚᱭ ᱛᱨᱤᱛᱤᱭᱚ ᱯᱷᱮᱞ ᱟᱠᱟᱱᱟ, ᱡᱮᱛᱠᱤ ᱥᱩᱵᱨᱚᱛ ᱟᱨ ᱵᱚᱥᱚᱱᱛᱚ ᱡᱟᱦᱟᱸᱭ ᱠᱚ ᱮᱥᱮᱫ ᱞᱮᱫ ᱠᱤᱱᱟ, ᱩᱱᱠᱩ ᱫᱚ ᱴᱳᱴᱟᱞ ᱥᱤᱠᱠᱷᱟᱜᱚᱛᱚ ᱡᱳᱜᱽᱜᱚᱛᱟ ᱜᱮ ᱵᱟᱹᱱᱩᱜᱼᱟ᱾ ᱦᱮᱸ, ᱩᱱᱠᱩ ᱱᱟᱨᱬᱚ ᱠᱚ, ᱪᱤᱞᱤ ᱫᱷᱩᱱᱩ ᱠᱚ, ᱪᱚᱛᱩᱨᱛᱷᱚ, ᱛᱨᱤᱛᱤᱭᱚ ᱯᱷᱮᱞ ᱦᱚᱲ ᱠᱟᱱᱟ ᱠᱚ᱾ ᱩᱱᱠᱩᱣᱟᱜ ᱜᱮᱭᱟᱱ ᱜᱮ ᱵᱟᱹᱱᱩᱜᱼᱟ᱾ ᱦᱮᱸ, ᱢᱤᱰᱤᱭᱟ ᱵᱟᱞᱟ ᱤᱱᱟᱹ ᱞᱤᱧ ᱢᱮᱛᱟ ᱠᱤᱱ ᱠᱟᱱᱟ, ᱫᱟᱠᱮ ᱵᱟᱹᱵᱩ ᱠᱤᱱ ᱦᱮᱡ ᱟᱠᱟᱱᱟ, ᱪᱤᱭᱟᱹᱨ ᱛᱟᱱᱟᱜ ᱮᱢᱟ ᱠᱤᱱ ᱯᱮ, ᱚᱱᱟ ᱦᱚᱸ ᱵᱟᱝᱟ᱾ ᱢᱤᱰᱤᱭᱟ ᱵᱟᱞᱟ ᱥᱚᱱᱢᱟᱱ ᱜᱮ ᱵᱟᱹᱱᱩᱜ᱾ ᱢᱮᱛᱟ ᱠᱤᱱ ᱪᱤᱭᱟᱹᱨ ᱛᱟᱱᱟᱜ, ᱵᱟᱨᱭᱟ ᱪᱤᱭᱟᱹᱨ ᱛᱮᱫᱚ ᱵᱟᱵᱚᱱ ᱠᱷᱤᱛᱤᱜᱼᱟ, ᱮᱢᱟ ᱠᱤᱱ ᱯᱮ, ᱫᱩᱲᱩᱵ ᱦᱚᱪᱚᱱᱚᱜ ᱠᱤᱱ᱾ ᱪᱮᱫ ᱦᱚᱸ ᱠᱩᱞᱤ ᱦᱚᱸ ᱵᱟᱝᱟ, ᱪᱮᱫ ᱦᱚᱸ ᱵᱟᱝᱟ᱾ ᱦᱮᱸ, ᱛᱟᱯᱚᱨᱮ ᱟᱨᱦᱚᱸᱧ ᱢᱮᱛᱟ ᱠᱚ ᱠᱟᱱᱟ, ᱢᱮᱛᱟ ᱠᱚ ᱠᱟᱹᱱᱟᱹᱧ, ᱡᱟᱦᱟᱸ ᱯᱮ ᱠᱟᱹᱢᱤ ᱠᱟᱱᱟ, ᱱᱮᱥ ᱛᱮᱫ ᱵᱚ ᱠᱟᱹᱢᱤᱭᱟ, ᱟᱨ ᱫᱚ ᱛᱤ ᱡᱤᱵᱚᱱ ᱨᱮ ᱵᱟᱵᱚᱱ ᱠᱟᱹᱢᱤᱭᱟ, ᱵᱚᱫᱱᱟᱢᱚᱜ ᱠᱟᱱᱟ ᱟᱹᱛᱩ᱾ ᱟᱨ ᱚᱠᱟ ᱨᱮᱠᱚ ᱟᱸᱡᱚᱢᱟ ᱱᱩᱠᱩ ᱫᱚ? ᱚᱱᱮ ᱫᱤᱠᱩ ᱠᱚ ᱢᱮᱱ ᱞᱮᱠᱟ, ᱡᱮᱛᱮ ᱢᱟᱴᱷᱤᱵᱩ ᱢᱟᱴᱷ, ᱥᱮᱭ ᱫᱚᱨᱚᱯᱩᱰᱟ ᱠᱟᱴᱷ, ᱚᱱᱟ ᱞᱮᱠᱟ ᱠᱟᱛᱷᱟ᱾ ᱫᱩᱥᱨᱟ ᱢᱟᱠᱚ ᱜᱷᱮᱨᱟᱣ ᱠᱮᱫ ᱠᱤᱱ, ᱱᱩᱠᱤᱱ ᱢᱟ 40 ᱡᱚᱱ ᱜᱟᱱ ᱦᱚᱲ ᱛᱮᱠᱚ ᱜᱷᱮᱨᱟᱣ ᱠᱮᱫ ᱠᱤᱱᱟ᱾ ᱱᱚᱣᱟ ᱠᱷᱚᱱ ᱫᱩᱠ ᱠᱟᱛᱷᱟ, ᱱᱚᱣᱟ ᱠᱷᱚᱱ ᱟᱹᱲᱤᱥ ᱠᱟᱛᱷᱟ, ᱱᱚᱣᱟ ᱠᱷᱚᱱ ᱠᱟᱹᱦᱤᱥ ᱠᱟᱛᱷᱟ ᱟᱨ ᱪᱮᱫ ᱢᱮᱱᱟᱜᱼᱟ? ᱪᱮᱫ ᱦᱚᱸ ᱵᱟᱹᱱᱩᱜᱼᱟ᱾ ᱦᱳᱭ, ᱵᱟᱝ, ᱚᱱᱟ ᱠᱷᱟᱹᱛᱤᱨ ᱟᱹᱞᱤᱧ ᱱᱚᱣᱟ ᱠᱩᱠᱞᱤ ᱟᱹᱵᱤᱱ ᱴᱷᱮᱱ ᱞᱤᱧ ᱫᱚᱦᱚᱭᱮᱫᱼᱟ ᱫᱚ, ᱟᱪᱪᱷᱟ, ᱱᱩᱠᱩ ᱫᱚ ᱪᱮᱫ ᱞᱮᱠᱟᱱ ᱦᱚᱲ ᱠᱟᱱᱟ ᱠᱚ? ᱢᱟᱲᱟᱝ ᱫᱷᱟᱣ ᱦᱚᱸ ᱚᱱᱮ ᱵᱤᱪᱟᱹᱨ ᱨᱮᱱᱟᱜ ᱵᱤᱪᱟᱹᱨ ᱨᱮ, ᱢᱟᱱᱮ, ᱟᱹᱵᱤᱱᱟᱜ ᱡᱟᱦᱟᱸ ᱜᱷᱚᱴᱚᱱᱟ ᱦᱩᱭ ᱞᱮᱱᱟ, ᱫᱚ ᱢᱤᱫᱴᱟᱝ ᱵᱟᱹᱦᱩ ᱠᱩᱲᱤ ᱡᱟᱶᱟᱭ ᱩᱪᱟᱹᱲ ᱮᱱᱟᱭ, ᱩᱱᱤ ᱡᱟᱦᱟᱸᱭ ᱱᱟᱨᱚᱱ ᱠᱤᱥᱠᱩ ᱨᱮᱱ ᱜᱮ ᱵᱟᱝ ᱫᱚ, ᱩᱱᱤ ᱨᱮᱱ ᱜᱮ ᱵᱟᱹᱦᱩ ᱢᱤᱫᱴᱟᱝ ᱮ ᱡᱟᱶᱟᱭ ᱩᱪᱟᱹᱲ ᱮᱱᱟ᱾ ᱟᱪᱪᱷᱟ, ᱚᱱᱟ ᱤᱫᱤ ᱠᱟᱛᱮ ᱟᱹᱵᱤᱱ ᱠᱚ ᱵᱤᱪᱟᱹᱨ ᱵᱟᱭ ᱛᱚᱯᱟᱜ ᱟᱠᱟᱱᱟ, ᱪᱮᱛᱟᱱ ᱞᱮᱵᱮᱞ ᱵᱤᱪᱟᱹᱨᱚᱜᱼᱟ ᱦᱤᱱᱟᱹᱝ, ᱢᱮᱱᱠᱷᱟᱱ ᱚᱸᱰᱮ ᱜᱮ ᱟᱠᱚ ᱠᱚ ᱯᱩᱛᱞᱟ ᱛᱟᱹᱵᱤᱱ ᱠᱚ ᱡᱮᱨᱮᱫ ᱠᱮᱜᱼᱟ᱾ ᱚᱠᱟ ᱞᱮᱠᱟᱱ ᱦᱚᱲ ᱠᱟᱱᱟ ᱠᱚ ᱱᱩᱠᱩ ᱫᱚ? ᱵᱟᱝ ᱵᱩᱡᱷᱟᱹᱣ, ᱪᱮᱫ ᱞᱮᱠᱟᱱ ᱦᱚᱲ ᱠᱟᱱᱟ ᱠᱚ? ᱪᱮᱫ ᱞᱮᱠᱟᱱ ᱦᱚᱲ ᱠᱟᱱᱟ ᱠᱚ? ᱱᱩᱠᱩ ᱥᱟᱯᱳᱨᱴ ᱠᱚ ᱧᱟᱢ ᱟᱠᱟᱫᱼᱟ ᱥᱮ, ᱟᱥᱮᱠᱟ ᱠᱷᱚᱱ ᱦᱚᱸ ᱥᱟᱯᱳᱨᱴ ᱠᱚ ᱧᱟᱢ ᱟᱠᱟᱫᱼᱟ, ᱢᱟᱹᱡᱷᱤ ᱢᱟᱰᱣᱟ ᱠᱷᱚᱱ ᱥᱟᱯᱳᱨᱴ ᱠᱚ ᱧᱟᱢ ᱟᱠᱟᱫᱼᱟ, ᱯᱟᱞᱮ ᱪᱮᱫ ᱞᱮᱠᱟ ᱠᱚᱪᱚᱝ᱾ ᱟᱹᱞᱤᱧ ᱟᱥᱮᱠᱟ ᱨᱮᱦᱚᱸ ᱞᱤᱧ ᱚᱞ ᱠᱟᱛᱮ ᱞᱤᱧ ᱮᱢᱟᱫ ᱠᱚ ᱛᱟᱦᱮᱸᱫ, ᱩᱫᱽᱲᱟ ᱞᱟᱞᱩ ᱢᱟᱥᱴᱚᱨ, ᱞᱟᱞ ᱢᱳᱦᱚᱱ ᱢᱟᱨᱰᱤ ᱴᱷᱮᱱ᱾ ᱚᱸᱰᱮ ᱚᱞ ᱠᱟᱛᱮ ᱞᱤᱧ ᱮᱢ ᱞᱟᱜᱼᱟ, ᱢᱟᱹᱡᱷᱤ ᱵᱟᱵᱟ, ᱜᱚᱢᱠᱮ, ᱟᱹᱞᱤᱧ ᱠᱚ ᱱᱚᱝᱠᱟ ᱟᱠᱟᱫ ᱞᱤᱧᱟ, ᱪᱮᱫ ᱜᱟᱞᱢᱟᱨᱟᱣ ᱵᱟᱝ ᱦᱩᱭ ᱞᱮᱱᱟ᱾ ᱪᱮᱫ ᱜᱟᱞᱢᱟᱨᱟᱣ? ᱟᱫᱚ ᱜᱚᱢᱠᱮ, ᱱᱚᱰᱮ ᱠᱩᱞᱤ ᱥᱟᱱᱟᱧᱟ, ᱱᱚᱣᱟ ᱱᱟᱦᱟᱜ ᱡᱟᱦᱟᱱᱟᱜ ᱵᱤᱱ ᱞᱟᱹᱭ ᱠᱮᱜᱼᱟ ᱱᱟᱦᱟᱜ ᱜᱟᱞᱢᱟᱨᱟᱣ ᱵᱟᱝ ᱦᱩᱭ ᱞᱮᱱᱟ, ᱡᱟᱦᱟᱸ ᱛᱤᱱᱟᱹᱜ ᱱᱤᱛᱚᱜ ᱢᱮᱱᱟᱜ ᱠᱚᱣᱟ ᱥᱮ ᱯᱟᱨᱜᱟᱱᱟ ᱠᱚ, ᱢᱟᱹᱡᱷᱤ ᱠᱚ ᱢᱮᱱᱟᱜ ᱠᱚᱣᱟ, ᱥᱟᱶᱛᱟ ᱟᱥᱮᱠᱟ ᱨᱮᱱ ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱠᱚᱣᱟ, ᱠᱟᱹᱢᱤᱭᱟᱹ ᱠᱩᱢᱩᱴ ᱠᱚ, ᱢᱮᱱᱠᱷᱟᱱ ᱩᱱᱠᱩ ᱡᱷᱚᱛᱚ ᱜᱮ ᱡᱟᱦᱟᱱᱟᱜ ᱠᱩᱥᱪᱮᱱ ᱫᱚ ᱪᱮᱫ ᱠᱟᱱᱟ ᱚᱱᱟ ᱵᱟᱭ ᱵᱟᱲᱟᱭᱟ᱾ ᱪᱮᱫ ᱞᱮᱠᱟ ᱠᱚ ᱠᱩᱥᱪᱮᱱ ᱠᱚᱣᱟ, ᱪᱮᱫ ᱞᱮᱠᱟ ᱠᱚ ᱫᱚᱨᱵᱟᱨᱟ, ᱪᱮᱫ ᱞᱮᱠᱟ ᱠᱚ ᱵᱤᱪᱟᱹᱨᱟ, ᱚᱱᱟ ᱫᱚ ᱩᱱᱤ ᱫᱚ ᱴᱳᱴᱟᱞ ᱪᱮᱫ ᱦᱚᱸ ᱵᱟᱭ ᱵᱟᱲᱟᱭᱟ᱾ ᱩᱱᱤ ᱫᱚ ᱟᱡᱟᱜ ᱜᱮ ᱨᱚᱲ ᱜᱮ ᱟᱸᱡᱚᱢ ᱮᱠᱟᱞ ᱜᱮ, ᱥᱩᱵᱨᱚᱛ ᱜᱚᱢᱠᱮ ᱛᱤᱠᱤᱱᱟᱜ ᱵᱷᱚᱭᱮᱥ ᱵᱟᱝ ᱟᱸᱡᱚᱢᱚᱜ ᱠᱟᱱᱟ, ᱵᱟᱝ ᱟᱸᱡᱚᱢᱚᱜ ᱠᱟᱱᱟ ᱥᱩᱵᱨᱚᱛ ᱜᱚᱢᱠᱮ ᱛᱤᱠᱤᱱᱟᱜ ᱵᱷᱚᱭᱮᱥ᱾ ᱟᱫᱚ ᱵᱚᱥᱚᱱᱛᱚ ᱜᱚᱢᱠᱮ, ᱟᱹᱵᱤᱱ ᱴᱷᱮᱱ ᱞᱤᱧ ᱪᱟᱞᱟᱜᱼᱟ᱾ ᱟᱪᱪᱷᱟ, ᱩᱱᱠᱩ ᱫᱚ ᱢᱟᱱᱮ ᱟᱹᱵᱤᱱ ᱦᱚᱸᱵᱤᱱ ᱧᱮᱞ ᱟᱠᱟᱫ ᱠᱚᱜᱮᱭᱟ, ᱩᱱᱠᱩ ᱚᱱᱟ ᱥᱩᱯᱩᱨ ᱥᱩᱯᱩᱨ ᱦᱚᱲ ᱠᱟᱱ ᱜᱮᱭᱟ ᱯᱮ, ᱢᱮᱱᱠᱷᱟᱱ ᱩᱱᱠᱩ ᱫᱚ ᱪᱮᱫ ᱞᱮᱠᱟ ᱢᱟᱲᱟᱝ ᱠᱷᱚᱱ ᱜᱮ ᱱᱚᱝᱠᱟ ᱵᱟᱝ ᱵᱩᱡᱷᱟᱹᱣ ᱦᱚᱲ ᱠᱟᱱᱟ ᱠᱚ, ᱪᱮ ᱢᱤᱫᱴᱟᱝ ᱮᱨᱜᱟ ᱦᱚᱲ ᱠᱟᱱᱟ ᱠᱚ? ᱦᱮᱸ, ᱱᱟᱨᱚᱬ ᱢᱩᱨᱢᱩ ᱟᱨ ᱱᱟᱨᱚᱬ ᱠᱤᱥᱠᱩ ᱫᱚ ᱢᱟᱲᱟᱝ ᱠᱷᱚᱱ ᱱᱟᱥᱮ ᱱᱟᱥᱮ ᱪᱤᱯᱱᱟᱹᱯ᱾ ᱟᱨ ᱡᱟᱦᱟᱸᱭ ᱱᱟᱜ ᱢᱟᱹᱡᱷᱤ ᱵᱟᱵᱟ ᱫᱷᱩᱱᱩ ᱦᱮᱢᱵᱨᱚᱢᱟᱜ ᱠᱟᱛᱷᱟ ᱞᱟᱹᱭᱚᱜ ᱠᱟᱱᱟ, ᱩᱱᱤ ᱥᱟᱞᱟᱜ ᱫᱚ ᱱᱟᱦᱟᱜ ᱱᱚᱣᱟ ᱜᱮ ᱯᱷᱟᱥᱴ ᱴᱟᱭᱤᱢ ᱧᱟᱯᱟᱢ, ᱵᱟᱹᱧ ᱴᱷᱤᱠᱟᱹ ᱞᱮᱫ ᱠᱤᱱᱟ᱾ ᱛᱚ ᱱᱚᱰᱮ ᱱᱚᱣᱟ ᱠᱚᱨᱮ ᱠᱷᱚᱱ ᱟᱨ ᱡᱚᱜᱽᱫᱤᱥ ᱢᱩᱨᱢᱩ ᱛᱟᱹᱠᱤᱱᱟᱜ ᱜᱷᱚᱴᱚᱱᱟ ᱡᱟᱦᱟᱸ ᱠᱚ ᱯᱩᱛᱲᱟᱹ ᱨᱟᱯᱟᱜ ᱠᱚᱨᱮ ᱠᱷᱚᱱ, ᱚᱸᱰᱮ ᱠᱷᱚᱱ ᱵᱩᱡᱷᱟᱹᱜ ᱠᱟᱱᱟ ᱱᱩᱠᱩ ᱫᱚ ᱯᱩᱨᱟᱹ ᱮᱨᱜᱟ ᱦᱚᱲ ᱠᱟᱱᱟ ᱠᱚ, ᱢᱟᱱᱮ ᱟᱠᱚ ᱵᱩᱡᱷᱟᱹᱜ ᱞᱟᱹᱜᱤᱫ ᱟᱵᱚ ᱪᱮᱫ ᱵᱚ ᱵᱩᱡᱷᱟᱹᱣ ᱟᱠᱚ ᱠᱟᱱᱟ, ᱵᱩᱜᱤᱭᱟᱜ ᱪᱮ ᱵᱟᱹᱲᱤᱡᱟᱜ ᱵᱚ ᱵᱩᱡᱷᱟᱹᱣ ᱟᱠᱚ ᱠᱟᱱᱟ, ᱚᱱᱟ ᱫᱚ ᱟᱸᱡᱚᱢ ᱨᱮᱭᱟᱜ ᱫᱚ ᱟᱠᱚ ᱫᱚ ᱵᱟᱹᱱᱩᱜᱼᱟ᱾ ᱟᱠᱚ ᱡᱟᱦᱟᱸ ᱠᱚ ᱵᱩᱡᱷᱟᱹᱣ ᱟᱠᱟᱜᱼᱟ, ᱚᱱᱟᱜᱮ ᱛᱟᱠᱚ ᱵᱮᱥ, ᱟᱨ ᱚᱱᱟᱜᱮ ᱡᱮᱛᱮ ᱠᱷᱚᱱ ᱯᱷᱟᱭᱱᱟᱞ ᱡᱤᱱᱤᱥ, ᱚᱱᱟ ᱟᱠᱚᱣᱟᱜ ᱩᱭᱦᱟᱹᱨ ᱡᱟᱦᱟᱸ ᱱᱚᱰᱮ ᱵᱩᱡᱷᱟᱹᱜ ᱠᱟᱱᱟ᱾ ᱟᱨ ᱦᱚᱲ ᱪᱮᱫ ᱱᱟᱯᱟᱭ ᱡᱤᱱᱤᱥ ᱮ ᱵᱩᱡᱷᱟᱹᱣᱟᱹᱧ ᱠᱟᱱᱟ, ᱪᱮᱫ ᱮ ᱵᱩᱡᱷᱟᱹᱣᱟᱹᱧ ᱠᱟᱱᱟ, ᱚᱱᱟ ᱫᱚ ᱵᱟᱝ᱾ ᱟᱨ ᱥᱩᱵᱨᱚᱛ ᱡᱟᱦᱟᱸ ᱞᱮᱠᱟᱭ ᱞᱟᱹᱭ ᱠᱮᱜᱼᱟ, ᱡᱩᱫᱤ ᱢᱟᱹᱡᱷᱤ ᱥᱟᱞᱟᱜ ᱞᱤᱧ ᱰᱤᱥᱠᱚᱥ ᱜᱮᱭᱟ, ᱚᱱᱟ ᱫᱚ ᱯᱩᱨᱟᱹ ᱱᱚᱨᱢᱟᱞ ᱛᱮᱜᱮ, ᱵᱮᱥ ᱛᱮᱜᱮ ᱥᱮᱱ ᱞᱮᱱᱟ᱾ ᱡᱟᱦᱟᱸ ᱵᱟᱭᱤᱴ ᱨᱮᱦᱚᱸ ᱫᱤᱥᱚᱢ ᱦᱚᱲ ᱯᱮ ᱧᱮᱞ ᱫᱟᱲᱮᱭᱟᱜᱼᱟ, ᱱᱟᱯᱟᱭ ᱱᱟᱯᱟᱭ ᱛᱮᱜᱮ ᱥᱮᱱ ᱞᱮᱱᱟ᱾ ᱡᱮᱛᱮ ᱵᱮᱲᱮ ᱩᱱᱤ ᱱᱟᱨᱟᱭᱚᱱ ᱢᱩᱨᱢᱩ ᱟᱹᱱᱤᱡ ᱦᱚᱲ ᱦᱟᱱᱛᱮ ᱠᱷᱚᱱᱮ ᱦᱮᱡ ᱮᱱᱟ, ᱤᱱᱟᱹ ᱯᱚᱨᱮ ᱜᱮ ᱱᱟᱦᱟᱜ ᱱᱚᱣᱟ ᱮᱯᱮᱨ ᱦᱮᱸᱰᱮ ᱪᱮ ᱰᱷᱟᱯᱥᱟ ᱰᱷᱤᱯᱥᱤ ᱮᱢᱟᱱ ᱛᱮᱭᱟᱜ ᱫᱩᱱᱤᱭᱟᱹ ᱡᱩᱠᱛᱤ ᱛᱚᱨᱠᱚ ᱫᱚ ᱤᱱᱟᱹ ᱛᱟᱭᱚᱢ ᱜᱮ ᱦᱮᱡ ᱟᱠᱟᱱᱟ᱾ ᱚᱸᱰᱮ ᱠᱷᱚᱱ ᱵᱩᱡᱷᱟᱹᱜ ᱠᱟᱱᱟ ᱱᱩᱭ ᱜᱮ ᱱᱟᱦᱟᱜ ᱚᱥᱚᱞ ᱚᱱᱟ ᱴᱷᱟᱶ ᱨᱤᱱᱤᱡ ᱫᱚ, ᱡᱟᱦᱟᱸ ᱱᱟᱦᱟᱜ ᱠᱷᱚᱞᱱᱟᱭᱚᱠ ᱞᱮᱠᱟ ᱵᱩᱡᱷᱟᱹᱜ ᱠᱟᱱᱟ᱾ ᱟᱨ ᱩᱱᱠᱩ ᱡᱟᱦᱟᱸ ᱛᱤᱱᱟᱹᱜ ᱦᱚᱲ ᱚᱸᱰᱮ ᱠᱚ ᱛᱟᱦᱮᱸ ᱠᱟᱱᱟ, ᱡᱚᱛᱚ ᱦᱚᱲ ᱜᱮ ᱟᱰᱵᱷᱟᱭᱡᱚᱨ ᱵᱮᱪ ᱠᱚ ᱜᱚᱜ ᱞᱮᱜᱼᱟ ᱚᱱᱟ ᱴᱷᱟᱶ ᱨᱮᱭᱟᱜ ᱫᱚ᱾ ᱡᱩᱫᱤ ᱟᱯᱮ ᱯᱮ ᱟᱰᱵᱷᱟᱭᱡᱚᱨ ᱠᱟᱱᱟ, ᱚᱸᱰᱮ 100 ᱠᱷᱚᱱ ᱡᱟᱹᱥᱛᱤ ᱚᱱᱟ ᱠᱚᱢᱤᱴᱤ ᱨᱮ ᱟᱰᱵᱷᱟᱭᱡᱚᱨ ᱢᱮᱱᱟᱜ ᱯᱮᱭᱟ, ᱟᱯᱮ ᱟᱰᱵᱷᱟᱭᱡᱟᱨᱟᱜ ᱡᱩᱫᱤ ᱠᱟᱛᱷᱟ ᱵᱟᱠᱚ ᱟᱸᱡᱚᱢᱮᱜᱼᱟ, ᱮᱱᱠᱷᱟᱱ ᱫᱚ ᱚᱱᱟ ᱴᱷᱟᱶ ᱨᱮ ᱟᱰᱵᱷᱟᱭᱡᱚᱨ ᱛᱟᱦᱮᱱ ᱫᱚ ᱵᱟᱭ ᱞᱟᱹᱠᱛᱤᱜ ᱠᱟᱱᱟ, ᱚᱸᱰᱮ ᱠᱷᱚᱱ ᱵᱟᱹᱜᱤ ᱜᱤᱰᱤᱭᱟᱜ ᱫᱚᱨᱠᱟᱨ ᱠᱟᱱᱟ᱾ ᱟᱪᱪᱷᱟ, ᱟᱨ ᱢᱤᱫᱴᱮᱡ ᱠᱩᱠᱞᱤ ᱞᱤᱧ ᱫᱚᱦᱚᱭᱟ ᱟᱹᱵᱤᱱ ᱴᱷᱮᱱ, ᱢᱩᱪᱟᱹᱫ ᱠᱩᱠᱞᱤ ᱫᱚ, ᱟᱪᱪᱷᱟ, ᱱᱚᱣᱟ ᱤᱫᱤ ᱠᱟᱛᱮ ᱪᱮᱫ ᱵᱤᱱ ᱢᱮᱱᱟ? ᱢᱟᱱᱮ, ᱢᱟᱹᱡᱷᱤ ᱯᱟᱨᱜᱟᱱᱟ ᱠᱚ ᱠᱟᱨᱡᱟᱱᱩᱥᱴᱷᱟᱱ ᱤᱫᱤ ᱫᱚᱨᱠᱟᱨ ᱠᱟᱱᱟ, ᱟᱥᱮᱠᱟ ᱦᱚᱸ ᱱᱚᱣᱟ ᱪᱮᱛᱟᱱ ᱨᱮ ᱠᱟᱨᱡᱟᱱᱩᱥᱴᱷᱟᱱ ᱤᱫᱤ ᱫᱚᱨᱠᱟᱨ ᱠᱟᱱᱟ ᱪᱮ ᱵᱟᱭ ᱤᱫᱤ ᱫᱚᱨᱠᱟᱨ ᱠᱟᱱᱟ, ᱪᱮᱫ ᱵᱤᱱ ᱢᱮᱱᱟ? ᱱᱤᱦᱟᱹᱛᱤ ᱱᱚᱣᱟ ᱟᱨᱦᱚᱸ ᱛᱟᱭᱚᱢ ᱮᱱᱟ᱾ ᱱᱚᱣᱟ ᱫᱚ ᱱᱚᱣᱟ ᱢᱟᱲᱟᱝ ᱨᱮ ᱱᱩᱠᱩ, ᱢᱟᱱᱮ ᱟᱵᱚ ᱡᱟᱦᱟᱸ ᱛᱤᱱᱟᱹᱜ ᱜᱷᱚᱴᱚᱱ ᱧᱮᱞᱚᱜ ᱠᱟᱱᱟ ᱳᱰᱤᱥᱟ ᱨᱮᱭᱟᱜ, ᱟᱵᱚ ᱢᱤᱰᱤᱭᱟ ᱨᱮᱵᱚ ᱪᱚᱨᱪᱟᱭᱮᱫ ᱛᱟᱭᱚᱢ ᱟᱠᱚ ᱠᱚ ᱦᱟᱛᱟᱣᱮᱜᱼᱟ ᱮᱠᱥᱚᱱ᱾ ᱱᱚᱣᱟ ᱫᱚ ᱟᱠᱚ ᱥᱚᱢᱚᱴᱚ ᱚᱠᱟ ᱨᱮᱠᱚ ᱧᱮᱞ ᱠᱮᱜᱼᱟ, ᱥᱟᱸᱜᱮ ᱥᱟᱝ ᱚᱱᱟ ᱪᱚᱴ ᱨᱮ ᱮᱠᱥᱚᱱ ᱤᱫᱤ ᱨᱮᱭᱟᱜ ᱠᱟᱛᱷᱟ ᱠᱟᱱᱟ᱾ ᱡᱟᱦᱟᱸ ᱛᱤᱱᱟᱹᱜ ᱥᱟᱢᱟᱡᱤᱠ ᱥᱚᱝᱜᱚᱴᱷᱚᱱ ᱢᱮᱱᱟᱜ ᱠᱚᱣᱟ, ᱟᱥᱮᱠᱟ ᱦᱩᱭᱮᱱ, ᱢᱟᱹᱡᱷᱤ ᱯᱟᱨᱜᱟᱱᱟ ᱢᱚᱦᱚᱞ ᱦᱩᱭᱮᱱ, ᱟᱨ ᱱᱚᱝᱠᱟᱱ ᱠᱚ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱠᱚᱣᱟ, ᱩᱱᱠᱩ ᱟᱠᱚ ᱟᱠᱚ ᱛᱮ ᱚᱱᱟ ᱪᱚᱴ ᱨᱮ ᱮᱠᱥᱚᱱ ᱤᱫᱤ ᱨᱮᱭᱟᱜ ᱠᱟᱛᱷᱟ᱾ ᱟᱵᱚ ᱛᱤᱱᱟᱹᱜ ᱴᱷᱟᱶ ᱵᱚ ᱫᱟᱬᱟ ᱫᱟᱲᱮᱭᱟᱜᱼᱟ ᱟᱨ ᱛᱤᱱᱟᱹᱜ ᱡᱤᱱᱤᱥ ᱵᱚ ᱠᱚᱵᱷᱨᱮᱡᱽ ᱫᱟᱲᱮᱭᱟᱜᱼᱟ, ᱥᱮ ᱛᱤᱱᱟᱹᱜ ᱵᱚ ᱪᱮᱸᱜᱷᱟ ᱪᱮᱛᱱᱟ ᱫᱟᱲᱮᱭᱟᱠᱚᱣᱟ, ᱟᱵᱚ ᱴᱷᱮᱱ ᱩᱱᱟᱹᱜ ᱥᱳᱨᱥ ᱦᱚᱸ ᱵᱟᱹᱱᱩᱜᱼᱟ ᱚᱱᱟ ᱡᱟᱭᱜᱟ ᱥᱮᱴᱮᱨᱚᱜ ᱞᱟᱹᱜᱤᱫ, ᱡᱮ ᱚᱱᱟ ᱴᱷᱟᱶ ᱵᱚ ᱥᱮᱴᱮᱨ ᱫᱟᱲᱮᱭᱟᱜᱼᱟ᱾ ᱠᱷᱟᱹᱞᱤ ᱱᱩᱠᱩ ᱢᱟᱹᱡᱷᱤ ᱯᱟᱨᱜᱟᱱᱟ ᱢᱚᱦᱚᱞ ᱪᱮ ᱟᱥᱮᱠᱟ ᱥᱩᱢᱩᱝ ᱫᱚ ᱵᱟᱝᱟ, ᱡᱟᱦᱟᱸ ᱛᱤᱱᱟᱹᱜ ᱟᱹᱫᱤᱵᱟᱹᱥᱤ ᱠᱷᱮᱨᱣᱟᱲ ᱦᱚᱲ, ᱥᱟᱱᱛᱟᱲ ᱦᱚᱲ ᱢᱮᱱᱟᱜ ᱵᱚᱱᱟ, ᱩᱱᱠᱩ ᱟᱠᱚ ᱟᱠᱚ ᱛᱮ ᱟᱠᱚ ᱴᱚᱴᱷᱟ ᱨᱮ ᱡᱟᱦᱟᱸ ᱛᱤᱱᱟᱹᱜ ᱱᱚᱝᱠᱟᱱ ᱠᱟᱹᱢᱤ ᱦᱚᱨᱟ ᱦᱩᱭᱩᱜ ᱠᱟᱱᱟ, ᱟᱠᱚ ᱠᱚ ᱯᱟᱹᱣᱲᱤ ᱠᱚ ᱞᱟᱦᱟ ᱵᱤᱰᱟᱹᱣ ᱢᱟ, ᱩᱱᱠᱩ ᱠᱚ ᱵᱩᱡᱷᱟᱹᱣ ᱵᱤᱰᱟᱹᱣ ᱟᱠᱚ ᱢᱟ ᱱᱚᱣᱟ ᱫᱚ ᱵᱟᱹᱲᱤᱡᱚᱜ ᱠᱟᱱᱟ, ᱱᱚᱣᱟ ᱫᱚ ᱱᱚᱝᱠᱟᱭᱟᱵᱚ ᱢᱮᱱᱛᱮ᱾ ᱠᱤᱱᱛᱩ ᱱᱤᱛ ᱫᱷᱟᱹᱨᱤᱡ ᱛᱮ ᱚᱠᱚᱭ ᱚᱱᱠᱟ ᱵᱮᱠᱛᱤᱜᱚᱛᱚ ᱦᱚᱸ ᱵᱟᱝᱟ, ᱡᱮ ᱡᱚᱛᱚ ᱴᱚᱴᱷᱟ ᱨᱮᱜᱮ ᱱᱟᱦᱟᱜ ᱟᱥᱮᱠᱟ ᱦᱚᱸ ᱢᱮᱱᱟᱜᱼᱟ, ᱯᱟᱨᱜᱟᱱᱟ ᱢᱚᱦᱚᱞ ᱦᱚᱸ ᱢᱮᱱᱟᱜᱼᱟ, ᱟᱨ ᱮᱢᱟᱱ ᱛᱮᱭᱟᱜ ᱦᱚᱸ ᱢᱮᱱᱟᱜᱼᱟ᱾ ᱩᱱᱠᱩ ᱟᱠᱚ ᱟᱠᱚ ᱛᱮᱦᱚᱸ ᱵᱟᱝᱠᱚ ᱪᱷᱩᱴᱟᱹᱜ ᱠᱟᱱᱟ ᱱᱚᱣᱟ ᱤᱫᱤ ᱠᱟᱛᱮ᱾ ᱱᱚᱣᱟ ᱫᱚ ᱱᱤᱦᱟᱹᱛᱤ ᱡᱮᱛᱮ ᱫᱤᱥᱚᱢ ᱦᱚᱲ ᱨᱮ ᱤᱧ ᱱᱮᱦᱚᱨᱮᱫ ᱯᱮᱭᱟ, ᱠᱷᱟᱹᱞᱤ ᱳᱰᱤᱥᱟ ᱪᱮ ᱵᱷᱚᱸᱡᱽ ᱥᱩᱢᱩᱝ ᱫᱚ ᱵᱟᱝᱟ, ᱵᱷᱟᱨᱚᱛ ᱡᱟᱠᱟᱛ ᱨᱮᱱ ᱡᱮᱛᱮ ᱟᱹᱫᱤᱢ ᱠᱚ ᱪᱮ ᱥᱟᱱᱛᱟᱲ ᱠᱚ, ᱟᱯᱮ ᱴᱚᱴᱷᱟ ᱨᱮ ᱱᱚᱝᱠᱟᱱ ᱡᱤᱱᱤᱥ ᱠᱚ ᱧᱮᱞᱚᱜ ᱠᱷᱟᱱ, ᱟᱯᱮ ᱟᱯᱮ ᱛᱮᱜᱮ ᱚᱱᱟ ᱫᱚ ᱥᱩᱫᱷᱨᱟᱹᱣ ᱯᱮ ᱛᱟᱵᱚᱱ᱾ ᱟᱞᱮ ᱥᱩᱢᱩᱝᱟᱜ ᱫᱟᱭᱤᱛᱛᱚ ᱫᱚ ᱵᱟᱝ ᱠᱟᱱᱟ, ᱡᱚᱛᱚ ᱦᱚᱲᱟᱜ ᱫᱟᱭᱤᱛᱛᱚ ᱠᱟᱱᱟ᱾ ᱚᱱᱟ ᱫᱚ ᱟᱵᱚ ᱵᱟᱧᱪᱟᱣ ᱵᱟᱵᱚ ᱛᱟᱦᱮᱱᱟ ᱵᱟᱝᱠᱷᱟᱱ, ᱟᱵᱚ ᱢᱩᱪᱟᱹᱫ ᱩᱛᱟᱹᱨᱚᱜᱼᱟ ᱱᱚᱣᱟ ᱫᱷᱟᱹᱨᱛᱤ ᱠᱷᱚᱱ᱾ ᱟᱭᱢᱟ ᱜᱟᱱ ᱡᱟᱹᱛ ᱱᱚᱣᱟ ᱱᱚᱝᱠᱟ ᱠᱚ ᱯᱟᱸᱡᱟ ᱟᱠᱟᱫ ᱠᱟᱛᱮ ᱱᱤᱛᱚᱜ ᱟᱠᱚᱣᱟᱜ ᱥᱚᱛᱛᱟ ᱵᱟᱹᱱᱩᱜᱼᱟ ᱱᱚᱣᱟ ᱫᱷᱟᱹᱨᱛᱤ ᱨᱮ᱾ ᱠᱷᱟᱹᱞᱤ ᱵᱷᱟᱨᱚᱛ ᱥᱩᱢᱩᱝ ᱨᱮ ᱵᱟᱝ, ᱫᱷᱟᱹᱨᱛᱤ ᱨᱮ ᱟᱠᱚᱣᱟᱜ ᱥᱚᱛᱛᱟ ᱵᱟᱹᱱᱩᱜᱼᱟ, ᱟᱫ ᱪᱟᱵᱟ ᱟᱠᱟᱱᱟ ᱠᱚ ᱩᱱᱠᱩ ᱫᱚ᱾ ᱡᱩᱫᱤ ᱱᱚᱝᱠᱟ ᱮᱴᱟᱜ ᱦᱚᱲᱟᱜ ᱵᱚ ᱯᱟᱸᱡᱟᱭᱟ, ᱮᱱᱠᱷᱟᱱ ᱟᱵᱚ ᱢᱤᱫ ᱫᱤᱱ ᱦᱤᱞᱳᱜ ᱵᱚ ᱟᱫ ᱪᱟᱵᱟ ᱩᱛᱟᱹᱨᱚᱜᱼᱟ᱾ ᱦᱚᱸ, ᱮᱠᱟᱞ ᱜᱮ, ᱱᱚᱣᱟ ᱫᱚ ᱵᱟᱹᱭ ᱵᱟᱹᱭ ᱛᱮᱵᱚ ᱵᱚᱫᱚᱞ ᱤᱫᱤᱜ ᱠᱟᱱᱟ᱾ ᱡᱟᱦᱟᱸ ᱫᱚ ᱦᱤᱱᱫᱩᱣᱟᱜ ᱟᱹᱨᱤᱪᱟᱹᱞᱤ ᱵᱚ ᱯᱟᱸᱡᱟᱭᱟ, ᱦᱤᱱᱫᱩᱣᱟᱜ ᱵᱚᱸᱜᱟ ᱵᱩᱨᱩ ᱵᱚ ᱯᱟᱸᱡᱟ ᱟᱹᱜᱩᱭᱮᱫ ᱜᱮᱭᱟ, ᱟᱨ ᱱᱚᱣᱟ ᱫᱚ ᱢᱩᱪᱟᱹᱫ ᱰᱟᱦᱟᱨ ᱥᱮᱫ ᱜᱮ ᱱᱚᱣᱟ ᱫᱚ ᱴᱷᱟᱹᱣᱠᱟᱹ ᱧᱮᱞ ᱧᱟᱢᱚᱜ ᱠᱟᱱᱟ᱾ ᱟᱪᱪᱷᱟ, ᱡᱚᱜᱽᱫᱤᱥ ᱜᱚᱢᱠᱮ, ᱟᱹᱵᱤᱱ ᱴᱷᱮᱱ ᱱᱚᱣᱟ ᱢᱩᱪᱟᱹᱫ ᱠᱩᱠᱞᱤ ᱞᱤᱧ ᱫᱚᱦᱚᱭᱟ᱾ ᱛᱚ, ᱪᱮᱫ ᱵᱤᱱ ᱢᱮᱱᱟ, ᱢᱟᱲᱟᱝᱟᱜ ᱜᱷᱚᱴᱚᱱᱟ ᱦᱚᱸ ᱟᱹᱵᱤᱱᱟᱜ ᱵᱟᱭ ᱠᱟᱨᱡᱟᱱᱩᱥᱴᱷᱟᱱ ᱞᱮᱱᱟ, ᱡᱟᱦᱟᱸ ᱪᱤᱴᱷᱤ ᱵᱤᱱ ᱮᱢᱟᱫ ᱠᱚ ᱛᱟᱦᱮᱸᱫ, ᱱᱤᱭᱟᱹ ᱫᱷᱟᱣ ᱟᱨᱦᱚᱸ ᱠᱚ, ᱢᱟᱱᱮ, ᱫᱟᱞ ᱩᱛᱟᱹᱨ ᱠᱮᱫ ᱵᱤᱱᱟ᱾ ᱢᱟᱱᱮ, ᱱᱚᱣᱟ ᱤᱫᱤ ᱠᱟᱛᱮ ᱪᱮᱫ ᱠᱟᱨᱡᱟᱱᱩᱥᱴᱷᱟᱱ ᱦᱩᱭᱩᱜ ᱫᱚᱨᱠᱟᱨ ᱪᱮ ᱵᱟᱭ ᱦᱩᱭᱩᱜ ᱫᱚᱨᱠᱟᱨ, ᱪᱮᱫ ᱞᱮᱠᱟ ᱵᱤᱱ ᱢᱚᱱᱮᱭᱮᱫᱼᱟ ᱟᱹᱵᱤᱱ? ᱡᱚᱜᱽᱫᱤᱥ ᱜᱚᱢᱠᱮ ᱯᱟᱞᱮ ᱵᱟᱝᱠᱤᱱ ᱟᱸᱡᱚᱢ ᱫᱟᱲᱮᱭᱟᱫᱟ, ᱟᱹᱞᱤᱧ ᱥᱩᱵᱨᱚᱛ ᱜᱚᱢᱠᱮ ᱛᱟᱹᱠᱤᱱ ᱴᱷᱮᱱ ᱞᱤᱧ ᱪᱟᱞᱟᱜᱼᱟ᱾ ᱟᱪᱪᱷᱟ, ᱥᱩᱵᱨᱚᱛ ᱜᱚᱢᱠᱮ, ᱟᱹᱵᱤᱱ ᱪᱮᱫ ᱵᱤᱱ ᱢᱮᱱᱮᱫᱼᱟ? ᱠᱟᱨᱡᱟᱱᱩᱥᱴᱷᱟᱱ ᱦᱩᱭᱩᱜ ᱫᱚᱨᱠᱟᱨ ᱪᱮ ᱵᱟᱝ? ᱮᱠᱪᱩᱭᱮᱞᱤ ᱱᱚᱣᱟ ᱫᱚ ᱠᱟᱨᱡᱟᱱᱩᱥᱴᱷᱟᱱ ᱦᱩᱭᱩᱜ ᱫᱚᱨᱠᱟᱨ᱾ ᱛᱚ ᱱᱚᱝᱠᱟᱱ ᱦᱩᱭᱩᱜ ᱫᱚᱨᱠᱟᱨ, ᱢᱮᱱᱠᱷᱟᱱ ᱱᱚᱣᱟ ᱢᱮᱥᱟ ᱱᱟᱜ 42 ᱥᱮᱨᱢᱟ ᱦᱩᱭᱱᱟ ᱱᱚᱣᱟ ᱵᱚᱸᱜᱟ ᱵᱩᱨᱩ, ᱢᱮᱱᱠᱷᱟᱱ ᱚᱱᱟ ᱥᱩᱨ ᱨᱮᱜᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱜᱚᱰᱮᱛ ᱢᱮᱱᱟᱜ ᱠᱤᱱᱟ, ᱧᱩᱛᱩᱢ ᱫᱚ ᱱᱟᱜ ᱵᱟᱹᱧ ᱧᱩᱢ ᱪᱷᱟᱹᱴᱭᱟᱹᱨᱮᱫ ᱠᱤᱱ ᱛᱟᱹᱠᱤᱱᱟ, ᱢᱮᱱᱟᱜ ᱠᱤᱱᱟ ᱚᱱᱟ ᱥᱩᱨ ᱨᱮ, ᱢᱮᱱᱠᱷᱟᱱ ᱱᱩᱱᱟᱹᱜ ᱥᱮᱨᱢᱟ ᱦᱩᱭᱱᱟ, ᱪᱮᱫᱟᱜ ᱱᱚᱣᱟ ᱢᱤᱫᱴᱤᱡ ᱠᱟᱨᱡᱟᱱᱩᱥᱴᱷᱟᱱ ᱵᱟᱝ ᱦᱟᱛᱟᱣ ᱞᱮᱱᱟ? ᱚᱱᱟ ᱥᱩᱨ ᱨᱮᱜᱮ ᱟᱥᱮᱠᱟ ᱢᱮᱱᱟᱜᱼᱟ, ᱪᱟᱸᱜᱟ ᱟᱥᱮᱠᱟ ᱢᱮᱱᱟᱜᱼᱟ, ᱪᱮᱫᱟᱜ ᱱᱚᱣᱟ ᱤᱫᱤ ᱠᱟᱛᱮ ᱠᱟᱨᱡᱟᱱᱩᱥᱴᱷᱟᱱ ᱵᱟᱝ ᱦᱩᱭ ᱞᱮᱱᱟ? ᱱᱩᱱᱟᱹᱜ ᱥᱮᱨᱢᱟ ᱦᱩᱭᱱᱟ᱾ ᱡᱟᱦᱟᱸ ᱞᱮᱠᱟ ᱱᱤᱛᱚᱜ ᱦᱤᱱᱫᱩ ᱠᱚᱨᱚᱱ ᱪᱟᱵᱟᱜ ᱠᱟᱱᱟ ᱠᱚ, ᱡᱟᱦᱟᱸ ᱛᱤᱱᱟᱹᱜ 99% ᱟᱹᱫᱤᱵᱟᱹᱥᱤ ᱱᱤᱛᱚᱜ ᱠᱚ ᱦᱤᱱᱫᱩ ᱠᱚᱨᱚᱱ ᱪᱟᱵᱟ ᱟᱠᱟᱱᱟ᱾ ᱱᱚᱣᱟ ᱫᱚ ᱯᱩᱨᱟᱹ ᱴᱷᱟᱹᱣᱠᱟᱹ, ᱱᱤᱛᱚᱜ ᱯᱩᱨᱟᱹ ᱡᱟᱦᱟᱸ ᱞᱮᱠᱟ ᱱᱤᱛᱚᱜ ᱯᱷᱤᱞᱰ ᱨᱮ ᱡᱟᱦᱟᱸ ᱞᱮᱠᱟᱧ ᱫᱟᱬᱟᱱ ᱠᱟᱱᱟ ᱟᱨ ᱱᱚᱣᱟ ᱫᱚᱧ ᱧᱮᱞᱮᱜᱼᱟ, ᱱᱚᱣᱟ ᱠᱚ ᱡᱩᱫᱤ ᱡᱟᱦᱟᱸ ᱞᱮᱠᱟ ᱱᱤᱛᱚᱜ 2025 ᱛᱮ ᱱᱟᱜ RSS ᱱᱟᱜ ᱡᱟᱦᱟᱸ ᱞᱮᱠᱟ ᱠᱩᱨᱩᱢᱩᱴᱩ ᱪᱷᱩᱴᱟᱹᱣ ᱠᱟᱱᱟ, ᱡᱟᱦᱟᱸ ᱞᱮᱠᱟ ᱦᱤᱱᱫᱩ ᱨᱟᱥᱴᱨᱚ ᱛᱮᱭᱟᱨᱟ, ᱡᱩᱫᱤ ᱟᱵᱚ ᱠᱚ ᱡᱩᱫᱤ ᱱᱚᱣᱟ ᱡᱩᱫᱤ ᱵᱚᱱ ᱱᱚᱝᱠᱟ ᱜᱮᱵᱚᱱ ᱵᱚᱸᱜᱟ ᱵᱩᱨᱩᱭᱟ, ᱮᱱᱠᱷᱟᱱ ᱦᱤᱡᱩᱜ ᱠᱟᱱ ᱫᱤᱱ ᱨᱮ, ᱦᱟᱯᱮᱱ ᱫᱤᱱ ᱨᱮᱫᱚ ᱟᱵᱚ ᱱᱤᱦᱟᱹᱛ ᱱᱟᱜ ᱠᱚ ᱦᱤᱱᱫᱩ ᱢᱮᱱᱛᱮ ᱠᱚ ᱜᱷᱳᱥᱚᱱᱟ ᱵᱚᱱᱟ᱾ ᱢᱮᱱᱠᱷᱟᱱ ᱡᱟᱦᱟᱸ ᱞᱮᱠᱟ ᱢᱮᱱᱟᱜᱼᱟ, ᱡᱟᱦᱟᱸ ᱥᱚᱝᱵᱤᱫᱷᱟᱱ ᱨᱮ ᱡᱟᱦᱟᱸ ᱞᱮᱠᱟ ᱢᱮᱱᱟᱜᱼᱟ, ᱡᱩᱫᱤ ᱟᱢᱟᱜ ᱨᱤᱛᱤ ᱨᱮᱣᱟᱡᱽ ᱡᱩᱫᱤ ᱟᱢ ᱡᱩᱫᱤᱢ ᱟᱫ ᱠᱮᱜᱼᱟ, ᱢᱮᱱᱠᱷᱟᱱ ᱫᱚ ᱟᱢ ᱫᱚ ᱪᱮᱫ ᱦᱚᱸ ᱥᱩᱵᱤᱫᱷᱟ ᱜᱮ ᱵᱟᱢ ᱧᱟᱢᱟ᱾ ᱟᱢ ᱫᱚ ᱯᱩᱨᱟᱹ ᱵᱚᱦᱤᱥᱠᱟᱨ ᱢᱮᱭᱟ ᱠᱚ, ᱟᱢ ᱫᱚ ᱦᱤᱱᱫᱩ ᱨᱮᱠᱚ ᱞᱮᱠᱷᱟ ᱢᱮᱭᱟ᱾ ᱟᱢᱟᱜ ᱢᱟ ᱡᱷᱚᱛᱚᱱᱟᱜ ᱮᱢ ᱟᱫ ᱠᱮᱜᱼᱟ, ᱟᱢᱟᱜ ᱵᱚᱸᱜᱟ ᱵᱩᱨᱩ ᱫᱮᱵᱟ ᱥᱮᱵᱟ ᱡᱷᱚᱛᱚᱱᱟᱜ ᱮᱢ ᱟᱫ ᱠᱮᱜᱼᱟ, ᱟᱫᱚ ᱪᱮᱫ ᱮᱢ ᱫᱚᱦᱚ ᱠᱮᱜᱼᱟ? ᱤᱧ ᱱᱚᱰᱮ ᱠᱩᱞᱤ ᱥᱟᱱᱟᱧᱟ ᱜᱚᱢᱠᱮ, ᱱᱚᱰᱮ ᱩᱱᱠᱩ ᱯᱟᱥᱴᱟ ᱥᱮᱫ ᱢᱤᱫᱴᱮᱱ ᱠᱩᱥᱪᱮᱱ ᱱᱚᱣᱟᱧ ᱫᱚᱦᱚᱭᱮᱫᱼᱟ᱾ ᱠᱷᱨᱤᱥᱴᱤᱭᱟᱱ ᱦᱚᱸᱠᱚ ᱦᱚᱲ ᱠᱟᱱᱟ, ᱫᱤᱠᱩ ᱦᱚᱸᱠᱚ ᱦᱚᱲ ᱠᱟᱱᱟ, ᱢᱩᱥᱚᱞᱢᱟᱱ ᱦᱚᱸᱠᱚ ᱦᱚᱲ ᱠᱟᱱᱟ᱾ ᱩᱱᱠᱩ ᱪᱮᱫᱟᱜ ᱵᱟᱠᱚ ᱵᱚᱸᱜᱟᱭᱟ ᱱᱚᱣᱟ ᱥᱚᱨᱚᱥᱚᱛᱤ ᱵᱚᱸᱜᱟ? ᱩᱱᱠᱩ ᱦᱚᱸᱠᱚ ᱚᱞ ᱯᱟᱲᱦᱟᱜ ᱠᱟᱱᱟ ᱠᱚ᱾ ᱥᱟᱱᱛᱟᱲ ᱫᱚ ᱴᱷᱤᱠᱟᱹᱢ ᱦᱟᱛᱟᱣ ᱠᱟᱜᱼᱟ ᱵᱷᱟᱹᱭ, ᱟᱢ ᱡᱟᱦᱟᱸᱭ ᱜᱮᱢ ᱵᱚᱸᱜᱟᱭᱟ, ᱟᱞᱞᱟᱦ ᱦᱚᱸᱢ ᱦᱚᱦᱚᱣᱟᱭᱟ, ᱢᱟᱱᱮ ᱠᱷᱨᱤᱥᱴᱤᱭᱟᱱ ᱦᱚᱸᱢ ᱦᱚᱦᱚᱣᱟᱭᱟ, ᱥᱚᱨᱚᱥᱚᱛᱤ, ᱥᱤᱵᱚ, ᱜᱚᱬᱮᱥ ᱡᱷᱚᱛᱚᱢ ᱦᱚᱦᱚ ᱟᱠᱚᱣᱟ, ᱟᱢ ᱫᱚ ᱴᱷᱤᱠᱟᱹᱢ ᱦᱟᱛᱟᱣ ᱠᱟᱜᱼᱟ ᱥᱟᱱᱛᱟᱲ ᱫᱚ᱾ ᱱᱚᱣᱟ ᱪᱮᱫᱟᱜ ᱵᱟᱠᱚ ᱵᱩᱡᱷᱟᱹᱜ ᱠᱟᱱᱟ ᱩᱱᱠᱩ ᱟᱹᱫᱤᱵᱟᱹᱥᱤ? ᱟᱢᱨᱮᱱ ᱵᱚᱸᱜᱟ ᱚᱠᱚᱭ ᱠᱟᱱᱟ, ᱩᱱᱠᱩᱣᱟᱜ ᱜᱮ ᱩᱯᱨᱩᱢ ᱠᱚᱢ᱾ ᱟᱢᱨᱮᱱ ᱵᱚᱸᱜᱟ ᱵᱩᱨᱩ ᱢᱟ ᱯᱟᱞᱮ ᱱᱚᱝᱠᱟ ᱫᱚ, ᱟᱵᱚ ᱥᱟᱱᱛᱟᱲ ᱫᱚᱧ ᱵᱷᱟᱹᱵᱤᱭᱟ, ᱱᱚᱝᱠᱟ ᱫᱚ ᱟᱠᱚᱨᱮᱱ ᱵᱚᱸᱜᱟ ᱵᱩᱨᱩ ᱫᱚ ᱱᱚᱝᱠᱟ ᱫᱚ ᱵᱟᱠᱚ ᱫᱮᱵᱟ ᱥᱮᱵᱟ ᱠᱚᱣᱟ᱾ ᱮᱴᱟᱜ ᱨᱮᱱ ᱦᱟᱱᱮ ᱪᱟᱞᱟᱜ ᱠᱟᱱᱟ ᱠᱚ ᱥᱤᱵᱚ ᱢᱚᱱᱫᱤᱨ, ᱜᱚᱬᱮᱥ ᱢᱚᱱᱫᱤᱨ, ᱮᱢᱟᱱ ᱛᱮᱢᱟᱱ ᱮᱴᱟᱜ ᱢᱚᱱᱫᱤᱨ ᱠᱚ ᱪᱟᱞᱟᱜ ᱠᱟᱱᱟ, ᱩᱱᱠᱩ ᱫᱚ ᱦᱤᱱᱫᱩ ᱠᱚᱨᱚᱱ ᱠᱟᱱᱟ᱾ ᱱᱚᱣᱟ ᱫᱚ ᱱᱤᱦᱟᱹᱛ ᱥᱩᱫᱷᱟᱹᱨ ᱞᱟᱹᱠᱛᱤ ᱠᱟᱱᱟ᱾ ᱡᱩᱫᱤ ᱦᱟᱯᱮᱱ ᱫᱤᱱ ᱨᱮ ᱡᱩᱫᱤ ᱵᱟᱵᱚᱱ ᱥᱩᱫᱷᱟᱹᱨᱟ, ᱵᱟᱝᱠᱷᱟᱱ ᱟᱵᱚᱣᱟᱜ ᱟᱜᱟᱢ ᱫᱚ ᱯᱩᱨᱟᱹ ᱡᱟᱦᱟᱸ ᱞᱮᱠᱟ ᱢᱩᱪᱟᱹᱫᱚᱜᱼᱟ, ᱡᱟᱦᱟᱸ ᱞᱮᱠᱟ ᱱᱤᱛᱚᱜ ᱢᱩᱪᱟᱹᱫ ᱥᱮᱫ ᱵᱚᱱ ᱦᱮᱡ ᱟᱠᱟᱱᱟ, ᱱᱤᱛᱚᱜ ᱫᱚ ᱢᱟᱱᱮ 95% ᱥᱮᱱ ᱵᱚᱱ ᱦᱮᱡ ᱟᱠᱟᱱᱟ ᱟᱨ 5% ᱟᱹᱫᱤᱵᱟᱹᱥᱤ ᱢᱮᱱᱟᱜ ᱠᱚᱣᱟ᱾ ᱢᱮᱱᱠᱷᱟᱱ ᱚᱸᱰᱮ ᱢᱤᱫᱴᱤᱡ ᱠᱚᱲᱟ ᱢᱤᱫᱴᱤᱡ ᱧᱟᱢ ᱞᱮᱫ ᱛᱟᱦᱮᱸᱫ, ᱩᱱᱤ ᱤᱧᱮ ᱞᱟᱹᱭᱟᱹᱧ ᱠᱟᱱᱟ, "ᱥᱩᱵᱨᱚᱛ ᱜᱚᱢᱠᱮ, ᱱᱚᱝᱠᱟ ᱱᱚᱝᱠᱟ ᱦᱩᱭᱩᱜ ᱠᱟᱱᱟ, ᱤᱧ ᱦᱚᱸ ᱟᱹᱲᱤᱥ ᱤᱧ ᱵᱩᱡᱷᱟᱹᱣᱟ᱾" ᱟᱫᱚᱧ ᱢᱮᱛᱟᱭ ᱠᱟᱱᱟ, "ᱭᱟ, ᱟᱢ ᱦᱚᱸ ᱱᱚᱰᱮ ᱢᱟ ᱢᱮᱢᱵᱟᱨ ᱢᱮᱱᱟᱜ ᱢᱮᱭᱟ, ᱟᱢ ᱦᱚᱸᱢ ᱵᱩᱡᱷᱟᱹᱣ ᱫᱟᱲᱮᱭᱟᱠᱚᱣᱟ, ᱢᱟᱱᱮ ᱤᱧᱟᱹᱜ ᱠᱟᱛᱷᱟ ᱵᱟᱠᱚ ᱟᱸᱡᱚᱢᱟ, ᱤᱧ ᱦᱚᱸᱠᱚ ᱫᱚᱨᱵᱟᱨ ᱠᱟᱣᱫᱤᱧᱟ, ᱤᱧ ᱡᱩᱫᱤᱧ ᱨᱚᱲᱟᱢ ᱠᱷᱟᱱ ᱤᱧ ᱦᱚᱸᱠᱚ ᱫᱟᱞᱤᱧᱟ ᱠᱚ, ᱤᱭᱟᱹᱧᱟ᱾" ᱚᱸᱰᱮ ᱢᱤᱫᱴᱤᱡ ᱱᱮᱠᱥᱴ ᱯᱟᱨᱴ ᱨᱮ ᱟᱯᱮ ᱵᱷᱤᱰᱤᱭᱳ ᱱᱟᱦᱟᱜ ᱯᱮ ᱧᱮᱞ ᱜᱚᱫᱟ ᱱᱟᱦᱟᱜ ᱯᱟᱞᱮ, ᱚᱱᱟ ᱫᱤᱥᱚᱢ ᱦᱚᱲ ᱠᱚ, ᱟᱨ ᱨᱚᱢᱮᱥ ᱜᱚᱢᱠᱮ ᱤᱭᱩᱴᱩᱵᱽ ᱪᱮᱱᱮᱞ ᱨᱮᱯᱮ ᱧᱮᱞ ᱜᱚᱫᱟ, ᱤᱧ ᱴᱷᱮᱱ ᱚᱱᱟ ᱵᱷᱤᱰᱤᱭᱳ ᱢᱮᱱᱟᱜᱼᱟ᱾ ᱩᱱᱤ ᱠᱚᱲᱟ ᱱᱚᱝᱠᱟᱭ ᱞᱟᱹᱭ ᱠᱟᱜᱼᱟ, ᱩᱱᱤ ᱟᱹᱰᱤ ᱨᱟᱜ ᱨᱟᱜ ᱛᱮ ᱞᱟᱹᱭ ᱠᱟᱜᱼᱟᱭ, ᱢᱟᱱᱮ ᱱᱚᱝᱠᱟ ᱧᱮᱞᱚᱜ ᱠᱟᱱᱟ, ᱢᱟᱱᱮ ᱟᱹᱰᱤ ᱵᱟᱹᱲᱤᱡ ᱵᱩᱡᱷᱟᱹᱜ ᱠᱟᱱᱟ᱾ ᱱᱚᱰᱮ ᱡᱟᱦᱟᱸ ᱞᱮᱠᱟ ᱰᱤᱡᱮ ᱮᱱᱮᱡ, ᱴᱟᱢᱟᱠ ᱛᱩᱢᱫᱟᱜ ᱠᱚ ᱵᱟᱹᱜᱤ ᱠᱟᱛᱮ ᱱᱚᱰᱮ ᱰᱤᱡᱮ ᱮᱱᱮᱡ ᱦᱩᱭᱩᱜ ᱠᱟᱱᱟ, ᱟᱹᱲᱤᱥ ᱜᱮ ᱵᱩᱡᱷᱟᱹᱣᱮᱫᱼᱟ᱾ ᱟᱵᱚᱣᱟᱜ ᱫᱚ ᱥᱚᱨᱚᱥᱚᱛᱤ ᱵᱚᱸᱜᱟ ᱵᱟᱝ ᱠᱟᱱᱟ, ᱚᱱᱟ ᱦᱚᱸ ᱟᱹᱰᱤ ᱟᱹᱲᱤᱥ ᱤᱧ ᱵᱩᱡᱷᱟᱹᱣᱮᱫᱼᱟ᱾ ᱵᱟᱫᱷᱭᱚᱜ ᱠᱟᱹᱱᱟᱹᱧ ᱱᱚᱰᱮ ᱦᱤᱡᱩᱜ ᱞᱟᱹᱜᱤᱫ ᱛᱮ, ᱡᱩᱫᱤ ᱵᱟᱹᱧ ᱦᱤᱡᱩᱜᱼᱟ ᱵᱟᱠᱷᱟᱱ ᱤᱧ ᱦᱚᱸᱠᱚ ᱫᱟᱞᱤᱧᱟ ᱠᱚ ᱛᱚᱞᱤᱧᱟ, ᱱᱚᱝᱠᱟ ᱦᱚᱸ ᱩᱱᱤ ᱱᱚᱣᱟ ᱫᱚ ᱵᱟᱭ ᱞᱟᱹᱭ ᱠᱟᱜᱼᱟ, ᱚᱱᱠᱟᱱᱟᱜ ᱫᱷᱟᱨᱟ ᱢᱤᱫᱴᱤᱡ ᱱᱚᱰᱮ ᱨᱚᱲ ᱢᱤᱫᱴᱤᱡ ᱞᱟᱹᱭ ᱠᱟᱜᱼᱟ᱾ ᱢᱮᱱᱠᱷᱟᱱ ᱱᱚᱣᱟ ᱠᱚ ᱡᱷᱚᱛᱚ ᱠᱷᱚᱱᱟᱜ ᱫᱩᱠ ᱵᱩᱡᱷᱟᱹᱜᱼᱟ ᱱᱚᱰᱮ ᱡᱚᱜᱽᱫᱤᱥ ᱜᱚᱢᱠᱮ, ᱡᱟᱦᱟᱸ ᱫᱚ ᱱᱟᱜ ᱱᱚᱣᱟ ᱩᱰᱤᱥᱟ ᱨᱮᱱ ᱫᱚ ᱯᱨᱟᱭ ᱛᱚ ᱯᱩᱭᱞᱩ ᱨᱤᱯᱳᱨᱴᱟᱨ ᱜᱚᱢᱠᱮ ᱛᱟᱹᱠᱤᱱ ᱢᱮᱱᱟᱜ ᱠᱤᱱᱟ, ᱡᱚᱜᱽᱫᱤᱥ ᱜᱚᱢᱠᱮ ᱛᱟᱹᱠᱤᱱ᱾ ᱱᱚᱰᱮ ᱤᱧ ᱜᱚᱨᱚᱵᱤᱧ ᱟᱹᱭᱠᱟᱹᱣᱟ ᱱᱩᱠᱤᱱ ᱜᱚᱢᱠᱮ ᱛᱟᱹᱠᱤᱱ᱾ ᱛᱮᱦᱮᱧ ᱞᱮᱠᱟᱱᱟᱜ ᱫᱤᱱ ᱨᱮ ᱱᱩᱠᱤᱱ ᱪᱮᱛᱟᱱ ᱨᱮ ᱛᱤ ᱦᱟᱞᱟᱭᱮᱱᱟ᱾ ᱢᱮᱱᱠᱷᱟᱱ ᱱᱚᱣᱟ ᱡᱩᱫᱤ ᱟᱥᱮᱠᱟ ᱡᱩᱫᱤ ᱠᱟᱨᱡᱟᱱᱩᱥᱴᱷᱟᱱ ᱵᱟᱭ ᱦᱟᱛᱟᱣᱟ ᱥᱮ ᱯᱟᱨᱜᱟᱱᱟ ᱢᱚᱦᱚᱞ ᱡᱩᱫᱤ ᱠᱟᱨᱡᱟᱱᱩᱥᱴᱷᱟᱱ ᱵᱟᱭ ᱦᱟᱛᱟᱣᱟ, ᱵᱚᱲᱦᱮ ᱤᱧ ᱩᱱᱠᱩ ᱪᱮᱛᱟᱱ ᱨᱮ ᱤᱧ FIR ᱮᱢ᱾ ᱤᱧ ᱥᱩᱵᱨᱚᱛ ᱠᱩᱢᱟᱨ ᱢᱩᱨᱢᱩ, ᱵᱟᱞᱮᱥᱚᱨ ᱰᱤᱥᱴᱨᱤᱠᱴ ᱠᱷᱚᱱᱤᱧ ᱞᱟᱹᱭᱮᱫᱼᱟ᱾ ᱨᱤᱯᱳᱨᱴᱟᱨ ᱦᱤᱥᱟᱹᱵ ᱦᱚᱸᱧ ᱮᱢᱟ ᱟᱨ ᱤᱧᱟᱹᱜ ᱥᱟᱫᱷᱟᱨᱚᱱ ᱦᱤᱥᱟᱹᱵ ᱛᱮᱦᱚᱸᱧ ᱮᱢᱟ᱾ ᱡᱚᱜᱽᱫᱤᱥ ᱜᱚᱢᱠᱮ ᱪᱮᱛᱟᱱ ᱨᱮ ᱡᱩᱫᱤ ᱠᱟᱨᱡᱟᱱᱩᱥᱴᱷᱟᱱ ᱡᱩᱫᱤ ᱵᱟᱝ ᱦᱟᱛᱟᱣᱟ, ᱢᱮᱱᱠᱷᱟᱱ ᱟᱨ ᱩᱱᱠᱩ ᱦᱚᱲ ᱪᱮᱛᱟᱱ ᱨᱮ ᱡᱩᱫᱤ ᱠᱟᱨᱡᱟᱱᱩᱥᱴᱷᱟᱱ ᱵᱟᱝ ᱦᱟᱛᱟᱣᱟ, ᱢᱮᱱᱠᱷᱟᱱ ᱦᱟᱯᱮᱱ ᱫᱤᱱ ᱨᱮ ᱤᱧ ᱦᱚᱸ ᱯᱨᱚᱥᱟᱥᱚᱱᱤᱠ ᱯᱟᱦᱴᱟ ᱠᱷᱚᱱᱟᱜ ᱜᱚᱲᱚ ᱦᱟᱛᱟᱣ ᱞᱟᱹᱜᱤᱫ ᱤᱧ ᱵᱚᱲᱦᱮᱜᱼᱟ᱾ ᱮᱠᱟᱞ ᱜᱮ᱾ ᱟᱪᱪᱷᱟ, ᱡᱚᱜᱽᱫᱤᱥ ᱜᱚᱢᱠᱮ ᱛᱟᱹᱠᱤᱱ ᱴᱷᱮᱱ ᱢᱩᱪᱟᱹᱫ ᱨᱮᱞᱤᱧ ᱪᱟᱞᱟᱜᱼᱟ᱾ ᱟᱪᱪᱷᱟ, ᱪᱮᱫ ᱵᱤᱱ ᱢᱮᱱᱟ, ᱢᱟᱲᱟᱝ ᱫᱷᱟᱣ ᱦᱚᱸ ᱟᱹᱵᱤᱱ ᱠᱚ ᱫᱟᱞ ᱠᱮᱫ ᱵᱤᱱᱟ, ᱢᱟᱱᱮ ᱢᱟᱲᱟᱝ ᱫᱷᱟᱣ ᱦᱚᱸ ᱟᱹᱵᱤᱱ ᱠᱚ ᱯᱩᱛᱞᱟ ᱠᱚ ᱫᱚᱦᱚᱱ ᱠᱮᱫ ᱵᱤᱱᱟ, ᱱᱤᱭᱟᱹ ᱫᱷᱟᱣ ᱠᱚ ᱫᱟᱞ ᱠᱮᱫ ᱵᱤᱱᱟ᱾ ᱚᱱᱟ ᱢᱟᱲᱟᱝ ᱫᱷᱟᱣᱟᱜ ᱦᱚᱸ ᱟᱹᱵᱤᱱ ᱪᱤᱴᱷᱤ ᱵᱤᱱ ᱮᱢ ᱞᱮᱫ ᱜᱮᱭᱟ, ᱢᱟᱱᱮ ᱩᱫᱽᱲᱟ ᱟᱥᱮᱠᱟ ᱨᱮ, ᱮᱱᱨᱮᱦᱚᱸ ᱚᱱᱟ ᱪᱮᱛᱟᱱ ᱨᱮ ᱵᱤᱪᱟᱹᱨ ᱵᱟᱠᱚ ᱵᱤᱪᱟᱹᱨ ᱞᱮᱱᱟ᱾ ᱢᱟᱱᱮ ᱪᱮᱫ ᱵᱤᱱ ᱢᱮᱱᱟ? ᱱᱚᱣᱟ ᱫᱚ ᱟᱠᱚ ᱪᱮᱛᱟᱱ ᱠᱟᱨᱡᱟᱱᱩᱥᱴᱷᱟᱱ ᱦᱩᱭᱩᱜ ᱫᱚᱨᱠᱟᱨ ᱥᱮ ᱱᱩᱠᱩᱣᱟᱜ ᱫᱚ ᱠᱷᱳᱞᱟ ᱜᱩᱱᱰᱟᱜᱟᱨᱫᱤ ᱞᱟᱹᱜᱤᱫ ᱫᱚ ᱠᱷᱳᱞᱟᱢ ᱠᱷᱳᱞᱟ ᱜᱮᱭᱟ? ᱧᱮᱞ ᱵᱤᱱ ᱵᱟᱹᱵᱩ, ᱩᱫᱽᱲᱟ ᱟᱥᱮᱠᱟ ᱞᱟᱞᱢᱳᱦᱚᱱ ᱢᱟᱨᱰᱤ, ᱩᱱᱠᱤᱱ ᱴᱷᱮᱱ ᱚᱞ ᱠᱟᱛᱮᱧ ᱮᱢᱟᱫ ᱠᱚᱣᱟ, ᱱᱤᱛᱚᱜ ᱚᱱᱟ ᱠᱚᱯᱤ ᱢᱮᱱᱟᱜᱼᱟ ᱤᱧ ᱴᱷᱮᱱ᱾ ᱟᱪᱪᱷᱟ, ᱢᱟᱹᱡᱷᱤ ᱢᱚᱦᱚᱞ ᱥᱚᱨᱚᱛ, ᱩᱱᱠᱩ ᱴᱷᱮᱱ ᱚᱞ ᱠᱟᱛᱮᱧ ᱮᱢ ᱞᱮᱫᱼᱟ, ᱚᱱᱟ ᱠᱚᱯᱤ ᱢᱮᱱᱟᱜᱼᱟ ᱤᱧ ᱴᱷᱮᱱ᱾ ᱵᱟᱠᱚ ᱜᱟᱞᱢᱟᱨᱟᱣ, ᱟᱨ ᱪᱮᱫ ᱮᱢ ᱪᱮᱠᱟ ᱠᱚᱣᱟ? ᱵᱟᱠᱚ ᱜᱟᱞᱢᱟᱨᱟᱣ, ᱰᱟᱭᱨᱮᱠᱴ ᱛᱷᱟᱱᱟ ᱨᱤᱧ ᱠᱮᱥ ᱜᱚᱫᱟ, ᱚᱱᱠᱟ ᱦᱚᱸ ᱟᱠᱚ ᱠᱚ ᱠᱷᱟᱨᱟᱯ ᱠᱚ ᱵᱷᱟᱹᱵᱤᱧᱟ ᱥᱮ᱾ ᱱᱤᱛ ᱵᱷᱳᱨ ᱦᱚᱸ ᱨᱤᱯᱞᱟᱭ ᱵᱟᱝ ᱦᱮᱡ ᱟᱠᱟᱱᱟ ᱡᱮ ᱜᱟᱞᱢᱟᱨᱟᱣ ᱪᱮᱞᱮ ᱵᱟᱝᱟ᱾ ᱟᱫᱚ ᱮᱱᱠᱷᱟᱱ ᱪᱮᱫ ᱵᱤᱱ ᱢᱮᱛᱟ ᱠᱚᱣᱟ? ᱩᱱᱠᱩ ᱯᱟᱦᱴᱟ ᱥᱮᱫ ᱠᱷᱚᱱ ᱱᱩᱠᱩ ᱫᱚ ᱠᱷᱚᱞᱟ ᱠᱚ ᱟᱲᱟᱜ ᱟᱠᱟᱫ ᱠᱚᱣᱟ᱾ ᱟᱫᱚ ᱟᱠᱚᱣᱟᱜ ᱠᱟᱱ ᱜᱮᱭᱟ ᱱᱚᱣᱟ ᱰᱤᱡᱮ ᱠᱚᱫᱚ, ᱟᱠᱚᱣᱟᱜ ᱠᱟᱱ ᱜᱮᱭᱟ ᱱᱟᱦᱟᱜ ᱰᱤᱡᱮ ᱠᱚ ᱮᱢᱟᱱ ᱠᱚ, ᱢᱟ ᱵᱚᱱ ᱱᱚᱝᱠᱟᱭᱟ, ᱩᱱᱠᱩ ᱠᱟᱱ ᱜᱮᱭᱟ ᱪᱮ ᱠᱚ᱾ ᱡᱟᱦᱟᱸᱭ ᱰᱤᱡᱮ ᱟᱠᱟᱫ ᱠᱚ, ᱩᱱᱠᱩ ᱜᱮᱠᱚ ᱟᱛᱟᱨ ᱞᱮᱫ ᱞᱤᱧᱟ, ᱡᱟᱦᱟᱸᱭ ᱠᱚ ᱪᱮᱴᱟᱜ ᱟᱠᱟᱫ ᱞᱤᱧᱟ, ᱩᱱᱠᱩ ᱠᱟᱱ ᱜᱮᱭᱟ ᱥᱮ ᱠᱚ᱾ ᱦᱮᱸ, ᱟᱹᱞᱤᱧ ᱞᱤᱧ ᱪᱟᱞᱟᱣ ᱞᱮᱱᱟ, ᱩᱱᱠᱩ ᱜᱮ, ᱩᱱᱠᱩ ᱠᱟᱱ ᱜᱮᱭᱟ ᱥᱮ ᱠᱚ, ᱵᱟᱠᱚ ᱤᱭᱟᱹᱭ ᱠᱷᱟᱱ ᱫᱚ ᱟᱫᱚ ᱢᱟ ᱱᱚᱝᱠᱟ ᱜᱮ᱾ ᱥᱮᱫᱟᱭ ᱫᱚ ᱥᱳᱥᱟᱞ ᱢᱤᱰᱤᱭᱟ ᱵᱟᱭ ᱛᱟᱦᱮᱸ ᱠᱟᱱᱟ, ᱦᱚᱲ ᱵᱟᱠᱚ ᱵᱟᱲᱟᱭ ᱫᱟᱲᱮᱭᱟᱜ ᱠᱟᱱ ᱛᱟᱦᱮᱸᱫ᱾ ᱱᱤᱛᱚᱜ ᱥᱳᱥᱟᱞ ᱢᱤᱰᱤᱭᱟ ᱛᱮ ᱵᱟᱲᱟᱭ ᱦᱚᱪᱚᱭᱮᱫ ᱠᱚᱣᱟ ᱪᱮᱫ ᱞᱮᱠᱟ ᱟᱥᱮᱠᱟ᱾ ᱟᱥᱮᱠᱟ ᱪᱮᱫ ᱞᱮᱠᱟ ᱱᱚᱵᱤᱱ ᱯᱚᱴᱱᱟᱭᱮᱠ ᱯᱩᱭᱥᱟᱹᱭ ᱮᱢᱟ ᱠᱚᱣᱟ, ᱩᱱᱠᱩ ᱠᱚ ᱞᱟᱹᱭ ᱞᱮᱱᱟ, "ᱟᱞᱮ ᱫᱚ ᱟᱥᱮᱠᱟ ᱢᱚᱭᱩᱨᱵᱷᱚᱸᱡᱽ ᱨᱮᱱ ᱫᱚ ᱢᱟᱨᱟᱝ ᱥᱚᱝᱜᱚᱴᱷᱚᱱ, ᱛᱤᱱᱟᱹᱝ ᱠᱳᱴᱤ ᱴᱟᱠᱟ ᱠᱚ ᱟᱹᱜᱩ ᱠᱮᱭᱟ, ᱚᱲᱟᱜ ᱞᱮ ᱵᱮᱱᱟᱣᱟ, ᱵᱟᱝᱠᱟᱭᱟᱞᱮ, ᱰᱷᱤᱝᱠᱤᱭᱟᱞᱮ, ᱩᱠᱩᱨᱤᱡ ᱚᱲᱟᱜ ᱪᱮᱫ, ᱪᱮᱫ ᱦᱚᱸ ᱵᱟᱹᱱᱩᱜ ᱟᱱᱟ᱾" ᱦᱟᱸᱰᱮ ᱠᱚ ᱢᱮᱱᱟ, "ᱟᱞᱮ ᱫᱚ ᱢᱟᱹᱡᱷᱤ ᱢᱚᱦᱚᱞ ᱠᱟᱱᱟᱞᱮ", ᱩᱱᱠᱩ ᱦᱚᱸᱠᱚ ᱟᱹᱜᱩᱣᱟᱱᱟ᱾ ᱚᱠᱚᱭ ᱪᱮᱫ ᱮ ᱠᱟᱹᱢᱤᱭᱟᱵᱚᱱ ᱠᱟᱱᱟ? ᱫᱟᱞ ᱠᱮᱫ ᱢᱮᱠᱚ, ᱛᱚᱞ ᱠᱮᱫ ᱢᱮᱠᱚ, ᱨᱟᱯᱟᱜ ᱠᱮᱫ ᱢᱮᱠᱚ, ᱚᱱᱟ ᱫᱚ ᱪᱮᱫ ᱦᱚᱸ ᱵᱟᱝ᱾ ᱱᱚᱜᱼᱚ ᱱᱚᱝᱠᱟ ᱜᱮ᱾ ᱮᱱᱠᱷᱟᱱ ᱱᱚᱣᱟ ᱫᱚ ᱵᱩᱡᱷᱟᱹᱜ ᱠᱟᱱᱟ ᱴᱷᱟᱹᱣᱠᱟᱹ ᱫᱚ ᱩᱱᱠᱩ ᱡᱟᱦᱟᱸ ᱚᱸᱰᱮ ᱢᱮᱱᱟᱜ ᱠᱮᱫ ᱠᱚᱣᱟ ᱱᱮᱛᱨᱩᱛᱛᱚ ᱠᱚ, ᱢᱟᱹᱡᱷᱤ ᱯᱟᱨᱜᱟᱱᱟ ᱢᱚᱦᱚᱞ ᱦᱩᱭᱩᱜ, ᱟᱥᱮᱠᱟ ᱦᱩᱭᱩᱜ, ᱩᱱᱠᱩ ᱫᱚ ᱠᱷᱳᱞᱟ ᱪᱷᱳᱴ ᱠᱚ ᱮᱢᱟ ᱠᱟᱫ ᱠᱚᱣᱟ, ᱠᱷᱳᱞᱟ ᱠᱚ ᱟᱲᱟᱜ ᱟᱠᱟᱫ ᱠᱚᱣᱟ᱾ ᱱᱚᱣᱟ ᱚᱸᱰᱮ ᱪᱮᱫ ᱦᱚᱸ ᱵᱟᱝ, ᱪᱮᱫ ᱦᱚᱸ ᱵᱟᱝ᱾ ᱟᱵᱤᱱ ᱫᱟᱯᱟᱞ ᱵᱤᱱ, ᱛᱚᱯᱚᱞ ᱵᱤᱱ, ᱟᱢ ᱵᱟᱹᱦᱩ ᱠᱚ ᱫᱟᱞ ᱠᱮᱫ, ᱛᱚᱞ ᱠᱮᱫ, ᱪᱮᱫ ᱟᱥᱮᱠᱟ, ᱪᱮᱫ ᱢᱟᱹᱡᱷᱤ ᱢᱚᱦᱚᱞ, ᱪᱮᱫ ᱯᱮᱥᱟ, ᱪᱮᱫ ᱪᱤᱞᱤ ᱦᱚᱸ ᱵᱟᱝᱟ ᱚᱸᱰᱮ ᱫᱚ᱾ ᱤᱭᱟᱹ ᱜᱮ, ᱢᱟ ᱠᱚ ᱪᱮᱠᱟ ᱠᱮᱫ ᱠᱚ, ᱟᱞᱮ ᱢᱟ ᱟᱞᱮ ᱠᱟᱱ ᱞᱮ᱾ ᱚᱞ ᱠᱟᱛᱮᱧ ᱮᱢ ᱟᱠᱟᱫᱼᱟ, ᱱᱤᱛ ᱦᱚᱸ ᱠᱚᱯᱤ ᱢᱮᱱᱟᱜᱼᱟ ᱤᱧ ᱴᱷᱮᱱ, ᱠᱚᱯᱤ ᱢᱮᱱᱟᱜᱼᱟ᱾ ᱪᱮᱫ ᱥᱴᱮᱯ ᱦᱚᱸ ᱵᱟᱝᱟ, ᱪᱮᱫ ᱦᱚᱸ ᱵᱟᱝᱟ᱾ ᱫᱮ ᱵᱟᱠᱷᱟᱱ ᱞᱮ ᱱᱤᱭᱟᱹ ᱦᱤᱞᱳᱜ ᱵᱚ ᱫᱩᱲᱩᱵᱼᱟ, ᱫᱮ ᱵᱟᱠᱷᱟᱱ ᱵᱚ ᱱᱚᱝᱠᱟᱭᱟ, ᱪᱮᱫ ᱦᱚᱸ ᱵᱟᱝᱟ᱾ ᱤᱧ ᱫᱩᱧ ᱢᱮᱱᱟ ᱯᱟᱞᱮ ᱟᱥᱮᱠᱟ ᱟᱹᱰᱤ ᱢᱟᱨᱟᱝ ᱥᱚᱝᱜᱚᱴᱷᱚᱱ ᱠᱟᱱᱟ᱾ ᱤᱧ ᱫᱚ ᱚᱱᱠᱟᱧ ᱵᱷᱟᱹᱵᱤ ᱞᱮᱜᱼᱟ, ᱟᱹᱰᱤ ᱡᱳᱨᱤᱧ ᱠᱩᱥᱤᱭᱟᱜ ᱛᱟᱦᱮᱱᱟ ᱟᱥᱮᱠᱟ᱾ ᱟᱫᱚ ᱪᱮᱫ ᱦᱚᱸ ᱵᱟᱝ ᱦᱩᱭ ᱞᱮᱱᱟ᱾ ᱟᱨ ᱱᱤᱛᱚᱜ ᱪᱮᱫᱟᱜ ᱤᱧ ᱮᱢᱚᱜᱼᱟ? ᱤᱧ ᱠᱚ ᱫᱟᱞ ᱠᱤᱫᱤᱧᱟ, ᱟᱸᱡᱚᱢ ᱵᱤᱱ, ᱤᱧ ᱠᱚ ᱫᱟᱞ ᱠᱤᱫᱤᱧᱟ, ᱤᱧ ᱪᱮᱫ ᱞᱟᱹᱜᱤᱫ ᱚᱞ ᱠᱟᱛᱮ ᱚᱠᱚᱭ ᱴᱷᱮᱱᱮᱢ ᱵᱷᱚᱨᱥᱟᱭᱟ? ᱫᱟᱞ ᱟᱠᱟᱫᱤᱧᱟ ᱠᱚ, ᱫᱟᱞ ᱟᱠᱟᱫᱤᱧᱟ ᱠᱚ, ᱛᱟᱦᱮᱱᱚᱜ᱾ ᱦᱮᱸ, ᱛᱟᱦᱮᱱᱚᱜ, ᱟᱫᱚ ᱪᱮᱫ ᱮᱢ ᱪᱤᱠᱟᱹᱭᱟ? ᱚᱠᱟᱨᱮ ᱵᱟᱵᱟ ᱡᱩᱫᱤ ᱢᱤᱫᱴᱟᱝ ᱡᱤᱱᱤᱥ ᱦᱩᱭᱩᱜ ᱠᱟᱱᱟ, ᱡᱟᱸᱜᱮ ᱜᱮ ᱯᱟᱲᱮ ᱩᱡᱟᱹᱲ, ᱵᱟᱵᱟ ᱜᱮ ᱟᱢᱮ ᱱᱤᱨᱡᱟᱛᱚᱱᱟ ᱢᱮᱭᱟ, ᱚᱠᱚᱭ ᱴᱷᱮᱱᱮᱢ ᱟᱥᱨᱟᱜᱼᱟ? ᱟᱫᱚ ᱱᱤᱛᱚᱜ ᱟᱥᱟ ᱵᱷᱚᱨᱥᱟ ᱫᱚ ᱚᱠᱟ ᱨᱮᱦᱚᱸ ᱵᱟᱹᱱᱩᱜᱼᱟ᱾ ᱛᱟᱦᱮᱱᱚᱜ ᱡᱟᱦᱟᱸ ᱜᱮ ᱢᱤᱰᱤᱭᱟ ᱵᱟᱞᱟ ᱠᱚ ᱫᱟᱞ ᱠᱮᱫ ᱵᱚᱱ, ᱛᱷᱟᱹᱭᱟᱹ ᱠᱮᱫ ᱵᱚᱱ, ᱛᱩᱧ ᱠᱮᱫ ᱵᱚᱱ ᱠᱚ, ᱮᱱ ᱨᱮᱦᱚᱸ ᱢᱟᱲᱟᱝ ᱠᱷᱚᱱᱤᱧ ᱢᱮᱱ ᱛᱟᱦᱮᱱ, ᱢᱤᱰᱤᱭᱟ ᱵᱟᱞᱟ ᱫᱚ ᱞᱟᱡ ᱨᱮᱯᱮ ᱞᱮᱵᱮᱫ ᱞᱮᱭᱟ, ᱠᱟᱴᱟ ᱨᱮᱯᱮ ᱞᱮᱵᱮᱫ ᱞᱮᱭᱟ, ᱵᱚᱦᱚᱜ ᱯᱮ ᱞᱮᱵᱮᱫ ᱞᱮᱭᱟ, ᱛᱤ ᱯᱮ ᱞᱮᱵᱮᱫ ᱞᱮᱭᱟ, ᱟᱞᱟᱝ ᱢᱟ ᱵᱟᱠᱚ ᱞᱮᱵᱮᱫ ᱫᱟᱲᱮᱭᱟᱵᱚᱱᱟ ᱢᱤᱰᱤᱭᱟ ᱯᱟᱨᱥᱚᱱ ᱢᱟ ᱛᱤᱥ ᱦᱚᱸ᱾ ᱮᱠᱟᱞ ᱜᱮ, ᱮᱠᱟᱞ ᱜᱮ᱾ ᱡᱟᱦᱟᱸ ᱞᱮᱠᱟ ᱵᱩᱡᱷᱟᱹᱜ ᱠᱟᱱᱟ, ᱟᱥᱮᱠᱟ ᱦᱚᱸ ᱡᱩᱫᱤ ᱟᱠᱚ, ᱟᱥᱮᱠᱟ ᱦᱚᱸ ᱟᱠᱚ ᱵᱷᱤᱛᱤᱨ ᱨᱮ ᱢᱮᱱᱟᱜ ᱠᱚᱜᱮᱭᱟ, ᱥᱮ ᱢᱟᱹᱡᱷᱤ ᱯᱟᱨᱜᱟᱱᱟ ᱦᱚᱸ, ᱮᱱᱠᱷᱟᱱ ᱫᱚ ᱚᱸᱰᱮ ᱠᱷᱚᱱ ᱵᱩᱡᱷᱟᱹᱜ ᱠᱟᱱᱟ ᱫᱚ ᱟᱠᱚ ᱠᱷᱚᱞᱟ ᱠᱚ ᱟᱲᱟᱜ ᱟᱠᱟᱫ ᱠᱚᱣᱟ᱾ ᱢᱟᱲᱟᱝ ᱫᱷᱟᱣᱟᱜ ᱡᱟᱦᱟᱸ ᱠᱚ ᱜᱩᱱᱰᱟᱜᱟᱨᱫᱤ ᱞᱮᱠᱟ ᱠᱚ ᱯᱩᱛᱞᱟ ᱠᱚ ᱡᱮᱨᱮᱫ ᱠᱮᱜᱼᱟ ᱵᱤᱱᱟᱹ ᱵᱤᱪᱟᱹᱨ ᱠᱟᱛᱮᱫ, ᱟᱨ ᱱᱤᱛᱚᱜ ᱦᱚᱸ ᱡᱟᱦᱟᱸ ᱞᱮᱠᱟ ᱜᱩᱱᱰᱟᱜᱟᱨᱫᱤ ᱠᱟᱹᱢᱤ ᱠᱚ ᱠᱟᱹᱢᱤ ᱠᱮᱜᱼᱟ, ᱡᱩᱫᱤ ᱮᱠᱥᱯᱳᱡᱚᱜ ᱠᱟᱱᱟ ᱠᱚ, ᱮᱱᱠᱷᱟᱱ ᱫᱚ ᱵᱩᱡᱷᱟᱹᱜ ᱠᱟᱱᱟ ᱫᱚ ᱟᱠᱚ ᱴᱷᱟᱹᱣᱠᱟᱹ ᱥᱟᱺᱦᱤᱡ ᱫᱚ ᱟᱠᱚ ᱚᱸᱰᱮ ᱠᱷᱚᱱ ᱠᱷᱚᱞᱟ ᱠᱚ ᱟᱲᱟᱜ ᱟᱠᱟᱫ ᱢᱮᱱᱛᱮ᱾ ᱟᱨ ᱢᱤᱫᱴᱟᱝ ᱱᱚᱣᱟ ᱢᱟᱨᱟᱝ ᱠᱟᱛᱷᱟ ᱠᱟᱱᱟ, ᱱᱚᱣᱟ ᱫᱚ ᱟᱠᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱫᱚ ᱟᱠᱚᱣᱟᱜ ᱟᱜᱟᱢ ᱰᱟᱦᱟᱨ᱾ ᱟᱠᱚ ᱡᱩᱫᱤ ᱥᱚᱨᱚᱥᱚᱛᱤ ᱵᱚᱸᱜᱟ ᱠᱚ ᱱᱤᱛᱚᱜ ᱱᱚᱣᱟ ᱯᱤᱲᱦᱤ ᱠᱚ ᱪᱮᱫ ᱟᱠᱟᱫ ᱠᱚᱣᱟ, ᱟᱠᱚ ᱠᱚ ᱢᱮᱱᱮᱜᱼᱟ ᱫᱚ 42 ᱥᱮᱨᱢᱟ ᱦᱩᱭᱱᱟ ᱥᱚᱨᱚᱥᱚᱛᱤ ᱵᱚᱸᱜᱟᱭ ᱞᱮ, ᱠᱤᱱᱛᱩ ᱚᱱᱟ ᱢᱟᱲᱟᱝ ᱠᱷᱚᱱ ᱫᱚ ᱥᱚᱨᱚᱥᱚᱛᱤ ᱵᱚᱸᱜᱟ ᱫᱚ ᱚᱠᱟ ᱨᱮᱠᱚ ᱛᱟᱦᱮᱸ ᱠᱟᱱᱟ? ᱵᱟᱠᱚ ᱵᱟᱰᱟᱭ ᱞᱮᱜᱼᱟ ᱡᱮ ᱥᱚᱨᱚᱥᱚᱛᱤ ᱵᱚᱸᱜᱟ ᱫᱚ ᱵᱟᱭ ᱛᱟᱦᱮᱸ ᱠᱟᱱᱟ᱾ ᱪᱮᱫ ᱞᱮᱠᱟ ᱨᱮ 42 ᱥᱮᱨᱢᱟ ᱦᱩᱭᱱᱟ? ᱚᱱᱟ ᱢᱟᱲᱟᱝ ᱠᱷᱚᱱ ᱫᱚ ᱚᱠᱟ ᱨᱮᱯᱮ ᱛᱟᱦᱮᱸ ᱠᱟᱱᱟ? ᱪᱮᱫᱟᱜ ᱵᱟᱯᱮ ᱵᱚᱸᱜᱟ ᱞᱮᱜᱼᱟ? ᱢᱮᱱᱠᱷᱟᱱ ᱱᱚᱣᱟ ᱫᱚ ᱴᱷᱟᱹᱣᱠᱟᱹ ᱵᱩᱡᱷᱟᱹᱜ ᱠᱟᱱᱟ ᱫᱚ ᱛᱤᱱᱟᱹᱜ ᱜᱟᱱ ᱵᱟᱵᱲᱮ ᱠᱚᱣᱟᱜ ᱠᱚᱵᱽᱡᱟ ᱛᱮ ᱠᱩᱴᱩᱨᱤᱭᱟᱹ ᱠᱟᱢᱟᱨ ᱴᱚᱞᱟ ᱥᱮᱱ ᱟᱠᱟᱱᱟ᱾ ᱟᱨ ᱩᱱᱠᱩ ᱠᱩᱴᱩᱨᱤᱭᱟᱹ ᱠᱟᱢᱟᱨ ᱴᱚᱞᱟ ᱨᱮᱱ ᱛᱤᱱᱟᱹᱜ ᱜᱟᱱ ᱜᱩᱱᱰᱟ ᱜᱟᱨᱫᱤ ᱠᱚᱣᱟᱜ ᱦᱚᱲ ᱤᱫᱤ ᱠᱟᱛᱮ ᱯᱩᱨᱟᱹ ᱚᱱᱟ ᱴᱚᱞᱟ ᱨᱮᱱ, ᱚᱱᱟ ᱥᱩᱯᱩᱨ ᱥᱩᱯᱩᱨ ᱴᱚᱞᱟ ᱨᱮᱱ ᱦᱚᱲ ᱠᱚᱦᱚᱸ ᱚᱸᱰᱮ ᱦᱮᱡ ᱠᱟᱛᱮ ᱜᱚᱲᱚ ᱥᱚᱦᱚᱫ ᱠᱚ ᱧᱟᱢᱮᱜᱼᱟ ᱟᱨ ᱵᱟᱝᱢᱟ ᱚᱸᱰᱮ ᱠᱷᱚᱱ ᱯᱩᱭᱥᱟᱹ ᱯᱷᱟᱭᱫᱟ ᱠᱚ ᱧᱟᱢᱮᱜᱼᱟ᱾ ᱛᱚ ᱥᱟᱱᱟᱢ, ᱛᱚ ᱡᱚᱛᱚ ᱠᱚᱜᱮ ᱟᱹᱰᱤ ᱟᱹᱰᱤ ᱥᱟᱨᱦᱟᱣ ᱚᱠᱛᱚ ᱯᱮ ᱮᱢ ᱠᱮᱜᱼᱟ ᱟᱨ ᱱᱚᱣᱟ ᱠᱟᱛᱷᱟ ᱫᱚᱦᱚ ᱞᱟᱹᱜᱤᱫ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱵᱚ ᱥᱮᱭᱟᱨ ᱢᱟ, ᱵᱷᱤᱰᱤᱭᱳ ᱥᱮᱭᱟᱨ ᱠᱟᱛᱮ ᱢᱟᱱᱮ ᱪᱮᱱᱮᱞ ᱦᱚᱸᱵᱚ ᱥᱟᱵᱥᱠᱨᱟᱭᱤᱵ ᱛᱚᱨᱟᱭ ᱢᱟ᱾ ᱵᱷᱤᱰᱤᱭᱳ ᱡᱩᱫᱤ ᱵᱟᱝ ᱵᱚ ᱥᱮᱭᱟᱨᱟ ᱮᱱᱠᱷᱟᱱ ᱚᱥᱚᱞ ᱠᱟᱛᱷᱟ ᱪᱮᱫ ᱦᱩᱭᱩᱜ ᱠᱟᱱᱟ ᱦᱚᱲ ᱵᱟᱝ ᱠᱚ ᱵᱟᱰᱟᱭ ᱫᱟᱲᱮᱭᱟᱜᱼᱟ᱾ ᱫᱚ ᱱᱚᱰᱮ ᱢᱤᱫᱴᱮᱱ ᱱᱚᱝᱠᱟᱱ ᱜᱷᱚᱴᱚᱱᱟ ᱦᱩᱭᱩᱜ ᱠᱟᱱᱟ, ᱨᱤᱯᱳᱨᱴᱟᱨ ᱪᱮᱛᱟᱱ ᱨᱮ ᱫᱟᱞ ᱦᱩᱭᱩᱜ ᱠᱟᱱᱟ, ᱦᱟᱢᱞᱟ ᱦᱩᱭᱩᱜ ᱠᱟᱱᱟ, ᱱᱚᱣᱟ ᱜᱷᱚᱴᱚᱱᱟ ᱠᱚ ᱵᱟᱝ ᱵᱚ ᱵᱟᱲᱟᱭ ᱫᱟᱲᱮᱭᱟᱜ ᱠᱟᱱᱟ᱾ ᱟᱨ ᱱᱚᱣᱟ ᱤᱫᱤ ᱠᱟᱛᱮ ᱟᱹᱞᱤᱧ ᱞᱤᱧ ᱢᱮᱱᱟ ᱫᱚ ᱱᱚᱣᱟ ᱪᱮᱛᱟᱱ ᱨᱮ ᱥᱟᱢᱟᱡᱤᱠ ᱥᱚᱝᱜᱚᱴᱷᱚᱱ ᱠᱚᱦᱚᱸ ᱠᱟᱨᱡᱟᱱᱩᱥᱴᱷᱟᱱ ᱛᱮ ᱦᱤᱡᱩᱜ ᱫᱚᱨᱠᱟᱨ ᱠᱟᱱᱟ᱾ ᱟᱨ ᱪᱮ ᱟᱥᱮᱠᱟ ᱠᱚᱦᱚᱸ ᱱᱚᱰᱮ ᱮᱱᱴᱟᱨᱯᱷᱟᱭᱟᱨ ᱫᱚᱨᱠᱟᱨ ᱠᱟᱱᱟ, ᱪᱮ ᱢᱟᱹᱡᱷᱤ ᱯᱟᱨᱜᱟᱱᱟ ᱢᱚᱦᱚᱞ ᱦᱚᱸ ᱮᱱᱴᱟᱨᱯᱷᱟᱭᱟᱨ ᱫᱚᱨᱠᱟᱨ ᱠᱟᱱᱟ᱾ ᱫᱚ ᱱᱩᱠᱩ ᱵᱚᱸᱜᱟᱜ ᱫᱚᱨᱠᱟᱨ᱾ ᱡᱩᱫᱤ ᱢᱤᱫ ᱯᱨᱚᱠᱟᱨ ᱡᱩᱫᱤ ᱟᱠᱚ ᱠᱚ ᱵᱚᱸᱜᱟᱜ ᱠᱷᱟᱱ ᱫᱚ ᱦᱚᱸ ᱢᱤᱫ ᱯᱨᱚᱠᱟᱨ ᱟᱞᱮ ᱞᱮ ᱜᱟᱹᱞᱛᱤ ᱟᱠᱟᱫᱼᱟ, ᱟᱞᱮ ᱞᱮ ᱵᱷᱩᱞ ᱟᱠᱟᱫᱼᱟ, ᱪᱮ ᱟᱞᱮᱭᱟᱜ ᱵᱷᱩᱞ ᱞᱮ ᱦᱮᱸ ᱥᱤᱠᱟᱹᱨᱚᱜ ᱠᱟᱱᱟ, ᱦᱤᱡᱩᱜ ᱥᱮᱨᱢᱟ ᱠᱷᱚᱱ ᱫᱚᱞᱮ ᱵᱤᱪᱟᱹᱨᱟ, ᱧᱮᱞᱟᱞᱮ, ᱚᱱᱠᱟ ᱢᱤᱫ ᱯᱨᱚᱠᱟᱨ ᱠᱟᱛᱷᱟ ᱠᱚ ᱢᱮᱱᱠᱷᱟᱱ ᱫᱚ ᱢᱤᱫᱴᱟᱝ ᱜᱟᱱᱚᱜᱼᱟ ᱪᱮ ᱥᱟᱡᱟᱣᱟ ᱦᱩᱱᱟᱹᱝ᱾ ᱚᱱᱟᱛᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱵᱚ ᱥᱮᱭᱟᱨ ᱢᱟ, ᱛᱟᱠᱤ ᱚᱥᱚᱞ ᱠᱟᱛᱷᱟ ᱦᱚᱲ ᱠᱚ ᱵᱟᱲᱟᱭ ᱫᱟᱲᱮᱭᱟᱜ ᱢᱟ᱾ ᱛᱚᱵᱮ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾